ᱵᱚᱛᱚᱨᱚᱜ ᱠᱟᱱᱟ ᱵᱷᱟᱞᱟ ᱢᱟᱥᱮ? ᱵᱚᱛᱚᱨ ᱠᱟᱱ ᱜᱮᱭᱟ ᱜᱚ, ᱵᱚᱛᱚᱨ ᱠᱟᱱ ᱜᱮᱭᱟ᱾ ᱱᱚᱣᱟ ᱥᱚᱥᱱᱚᱜ ᱡᱩᱜᱽ ᱨᱮ ᱫᱤᱱ ᱡᱩᱜᱽ ᱮᱴᱟᱜ ᱟᱠᱟᱱᱟ᱾ ᱚᱱᱟᱛᱤᱧ ᱢᱮᱛᱟᱢ ᱠᱟᱱᱟ, ᱪᱚᱞᱚ ᱞᱚᱜᱚᱱ ᱛᱟᱲᱟᱢ ᱢᱮ᱾ ᱟᱨ ᱱᱟᱦᱟᱜ ᱫᱚ ᱧᱤᱫᱟᱹ ᱵᱷᱤᱛᱤᱨ ᱛᱮᱜᱮ ᱵᱟᱯᱞᱟ ᱠᱟᱹᱢᱤ ᱠᱚ ᱯᱟᱨᱚᱢᱮᱫᱼᱟ᱾ ᱦᱳᱭ ᱜᱚ, ᱦᱳᱭ᱾ ᱮᱱᱠᱷᱟᱱ ᱪᱚᱞᱚ ᱛᱟᱲᱟᱢ ᱢᱮ᱾ ᱤᱧ ᱠᱷᱟᱱ ᱫᱚ ᱥᱮᱨᱮᱧ ᱠᱚᱧ ᱨᱤᱦᱟᱨᱥᱮᱞ ᱤᱫᱤᱭᱟ, ᱪᱮᱫᱟᱜ ᱥᱮ ᱮᱨᱮᱞ ᱠᱩᱲᱤᱭᱟᱜ ᱵᱟᱯᱞᱟ ᱠᱟᱛᱷᱟ, ᱦᱮᱸ ᱥᱮ ᱵᱟᱝ? ᱦᱳᱭ ᱪᱚᱞᱚ, ᱜᱚ, ᱪᱚᱞᱚ᱾ ᱫᱮᱞᱟ ᱞᱚᱜᱚᱱ ᱛᱟᱲᱟᱢ ᱢᱮ᱾ ᱦᱚᱯᱚᱱ ᱢᱟᱭᱟ ᱵᱟᱯᱞᱟ ᱡᱟᱶᱟᱭ ᱫᱟᱨᱟ ᱠᱟᱱ ᱫᱚ ᱨᱟᱡᱚᱱ ᱵᱟᱡᱚᱱ, ᱢᱟᱥᱮ ᱡᱟᱶᱟᱭ ᱫᱟᱨᱟ ᱠᱟᱱ ᱫᱚ ᱨᱟᱡᱚᱱ᱾ ᱟᱞᱚ ᱢᱟᱭᱮᱢ ᱨᱟᱜᱟ ᱥᱮ ᱟᱞᱚ ᱢᱟᱭᱮᱢ ᱦᱚᱢᱚᱨ, ᱵᱟᱵᱟᱭ ᱦᱟᱛᱟᱣ ᱟᱠᱟᱫ ᱪᱚᱸᱫᱟ ᱴᱟᱠᱟ, ᱢᱟᱥᱮ ᱵᱟᱵᱟᱭ ᱦᱟᱛᱟᱣ ᱟᱠᱟᱫ᱾ ᱦᱳᱭ ᱜᱚ, ᱦᱳᱭ, ᱪᱚᱞᱚ ᱥᱮ, ᱪᱚᱞᱚ᱾ ᱪᱚᱞᱚ᱾ ᱦᱚᱯᱚᱱ ᱢᱟᱭᱟ ᱵᱟᱯᱞᱟ আরে! ᱡᱟᱶᱟᱭ ᱫᱟᱨᱟ এত রাতে কোন দিকে গান শোনা যাচ্ছে? সত্যিই তো, এটা কিন্তু সাঁওতাল মানুষের গান। ঠিক বলেছিস, ঠিক বলেছিস। চলো না একবার দেখে আসি। আচ্ছা, চলো। ᱦᱚᱯᱚᱱ ᱢᱟᱭᱟ ᱵᱟᱯᱞᱟ ᱡᱟᱶᱟᱭ ᱫᱟᱨᱟ ᱠᱟᱱ ᱫᱚ ᱨᱟᱡᱚᱱ ᱵᱟᱡᱚᱱ, ᱢᱟᱥᱮ ᱡᱟᱶᱟᱭ ᱫᱟᱨᱟ ᱠᱟᱱ ᱫᱚ ᱨᱟᱡᱚᱱ ᱵᱟᱡᱚᱱ᱾ ᱮ ᱜᱚ, ᱟᱸᱡᱚᱢᱮᱜᱼᱟᱢ? ᱫᱮᱞᱟ ᱞᱚᱜᱚᱱ ᱛᱟᱲᱟᱢ ᱢᱮ᱾ ᱦᱳᱭ, ᱦᱳᱭ ᱜᱚ, ᱦᱳᱭ᱾ আরে, কাছাকাছি হতে পারে। আরে, জলদি চলো না। ᱟᱸᱡᱚᱢᱚᱜ ᱠᱟᱱᱟ? ᱟᱯᱮ ᱟᱭᱳ ᱦᱚᱲ ᱫᱚ ᱱᱟᱥᱮᱱᱟᱜ ᱛᱮᱜᱮ ᱯᱮ ᱵᱚᱛᱚᱨ ᱛᱮᱯᱮ ᱪᱩᱢᱩᱞ ᱪᱩᱢᱩᱞᱚᱜᱼᱟ᱾ এই জঙ্গলি, এত রাতে কোথায়? তোদের কি কোনো ভয় নেই? ᱵᱷᱚᱭ? ᱟᱨᱮ, ᱪᱮᱫ ᱨᱮᱭᱟᱜ ᱵᱷᱚᱭ? ᱥᱟᱞᱟ ᱵᱤᱱ ᱵᱷᱚᱭ ᱵᱚᱛᱚᱨ ᱦᱚᱪᱚᱧ ᱠᱟᱱᱟ ᱥᱮ ᱪᱮᱫ? ᱮᱭ ᱛᱚ᱾ ᱱᱟᱥᱮ ᱱᱚᱜ ᱤᱧ ᱧᱮᱞᱛᱮ ᱠᱟᱹᱴᱤᱡ ᱦᱚᱸ ᱵᱚᱛᱚᱨ ᱫᱟᱨᱩᱱ ᱵᱚᱛᱚᱨ, ᱫᱟᱨᱩᱱ ᱥᱩᱡᱳᱜᱽ᱾ এই মাতাল, এত সুন্দর বউ নিয়ে কোথায় যাবে? ᱥᱟᱞᱟ ᱦᱟᱨᱟᱢᱡᱟᱫᱟ᱾ ᱫᱮᱞᱟ, ᱟᱨᱮ ᱫᱮᱞᱟ ᱥᱮ᱾ ᱤᱧ ᱫᱚᱦᱚᱭᱟ᱾ চলো। ᱟᱢ ᱫᱚ ᱢᱟ ᱡᱚᱢᱮ ᱵᱚᱱᱟ᱾ চলো। ᱟᱨᱮ কত মদ খাবে? চলো। ᱵᱟᱝ ᱦᱤᱡᱩᱜᱼᱟ᱾ চলো, আমার সাথে চলো। কত মদ খাবে? চলো। ᱤᱧ ᱫᱚ ᱚᱠᱚᱭᱟᱜ ᱦᱚᱸ ᱵᱟᱹᱧ ᱧᱩᱭᱟ᱾ ᱟᱲᱟᱜ ᱞᱟᱹᱜᱤᱫ ᱫᱚ ᱵᱟᱝ᱾ চলো, আমার সাথে চলো। কত মদ খাবে? চলো। চলো, আমার সাথে চলো। চলো, আমার সাথে চলো। ᱡᱷᱟᱨᱱᱟ, ᱡᱷᱟᱨᱱᱟ, ᱡᱷᱟᱨᱱᱟ᱾ ᱜᱟᱛᱮ ᱠᱩᱲᱤ, ᱜᱟᱛᱮ ᱠᱩᱲᱤ, ᱚᱠᱟᱭᱮᱱᱟ ᱯᱮ ᱱᱟ ᱜᱟᱛᱮ ᱠᱩᱲᱤ, ᱚᱠᱟᱭᱮᱱᱟ ᱮᱭᱟ, ᱮ ᱵᱟᱹᱵᱩ ᱠᱚ, ᱮᱭᱟ, ᱮᱭᱟ, ᱞᱚᱜᱚᱱ ᱚᱰᱚᱠ ᱜᱚᱫ ᱠᱚᱯᱮ ᱥᱮ᱾ ᱮᱭᱟ, ᱥᱮᱛᱟᱜ ᱞᱮᱱᱠᱷᱟᱱ ᱜᱮ ᱜᱩᱨᱩᱵᱟᱨ ᱯᱟᱲᱟᱜ ᱫᱚ ᱱᱟ᱾ ᱮᱸᱜᱟ ᱪᱤᱠᱟᱹ ᱛᱮᱵᱚᱱ ᱵᱤᱫᱟᱭ ᱠᱚᱣᱟ? ᱟᱨ ᱫᱚᱦᱚ ᱢᱟᱱᱮ ᱛᱚ ᱠᱷᱚᱨᱚᱪ ᱨᱮᱭᱟᱜ ᱵᱮᱯᱟᱨ ᱢᱮᱱᱟᱜᱼᱟ, ᱟᱨ ᱚᱥᱩᱵᱤᱫᱷᱟ ᱦᱚᱸ ᱦᱩᱭᱩᱜ ᱛᱟᱵᱚᱱᱟ᱾ ᱢᱟ, ᱢᱟ, ᱞᱚᱜᱚᱱ ᱚᱰᱚᱠ ᱜᱚᱫ ᱠᱚᱯᱮ᱾ ᱦᱟᱯᱮ, ᱦᱟᱯᱮ, ᱢᱟᱹᱡᱷᱤ ᱵᱟᱵᱟ, ᱦᱟᱯᱮ, ᱦᱟᱯᱮ᱾ ᱟᱨ ᱢᱤᱫ ᱜᱷᱟᱹᱲᱤ ᱚᱯᱮᱠᱷᱟᱭ ᱢᱮ᱾ ᱱᱮ ᱛᱚ ᱥᱤᱸᱫᱽᱨᱟᱹ ᱫᱟᱱ ᱛᱮ ᱯᱟᱨᱚᱢ ᱜᱚᱫ ᱠᱟᱱᱟ᱾ ᱱᱤᱛ ᱜᱮ ᱯᱟᱧᱪᱟᱣ ᱠᱷᱟᱹᱲ ᱠᱟᱛᱮ ᱡᱚᱢ ᱧᱩ ᱦᱚᱪᱚ ᱠᱚᱣᱟ᱾ ᱟᱨ ᱚᱱᱛᱮ ᱫᱚ ᱠᱷᱟᱲᱟ ᱪᱟᱹᱲᱤ, ᱵᱟᱸᱫᱟᱯᱚᱱ, ᱵᱟᱞᱟ ᱦᱟᱛᱩᱢ ᱥᱮᱨᱮᱧ ᱞᱮᱠᱟ ᱮᱢᱟᱱ ᱠᱟᱹᱢᱤ ᱠᱚ ᱯᱟᱨᱚᱢ ᱞᱮᱠᱷᱟᱱ ᱵᱚᱱ ᱵᱤᱫᱟᱹᱭ ᱜᱚᱫ ᱠᱟᱠᱚᱣᱟ᱾ ᱮ ᱵᱟᱹᱵᱩ, ᱟᱸᱡᱚᱢ ᱢᱮ, ᱩᱱᱟᱹᱜ ᱟᱹᱨᱤ ᱯᱟᱹᱨᱤ ᱢᱟᱱᱟᱣ ᱵᱟᱛᱟᱣ ᱠᱟᱛᱮ ᱟᱵᱚᱣᱟᱜ ᱪᱮᱫ ᱦᱚᱸ ᱯᱷᱟᱭᱫᱟ ᱜᱮ ᱵᱟᱝ ᱦᱩᱭᱩᱜᱼᱟ᱾ ᱚᱱᱟᱛᱤᱧ ᱢᱮᱛᱟ ᱯᱮ ᱠᱟᱱᱟ, ᱟᱯᱮ ᱞᱚᱜᱚᱱ ᱚᱰᱚᱠ ᱜᱚᱫ ᱠᱚᱯᱮ ᱥᱮ᱾ ᱥᱮᱛᱟᱜ ᱞᱮᱱᱠᱷᱟᱱ ᱢᱟᱹᱡᱷᱤ ᱵᱟᱵᱟ᱾ ᱫᱟᱜ ᱜᱮ ᱵᱟᱝ ᱜᱟᱱᱚᱜᱼᱟ᱾ ᱢᱟᱹᱡᱷᱤ ᱵᱟᱵᱟ, ᱟᱢ ᱠᱤᱱᱛᱩ ᱵᱷᱩᱞ ᱫᱟᱢ᱾ ᱧᱮᱞ ᱢᱮ, ᱟᱞᱮᱭᱟᱜ ᱡᱟᱦᱟᱸ ᱜᱚᱱᱚᱝ ᱯᱚᱱ, ᱱᱚᱣᱟ ᱠᱚᱫᱚ ᱥᱚᱛᱤ ᱥᱚᱛᱤ ᱮᱢ ᱦᱩᱭᱩᱜ ᱛᱟᱢᱟ᱾ ᱩᱱᱤᱢ ᱟᱸᱡᱚᱢ ᱫᱟ? ᱪᱮᱥᱮ, ᱪᱮᱥᱮ, ᱟᱢ ᱯᱟᱹᱨᱤ ᱢᱮᱛᱟ ᱠᱚ ᱢᱮ᱾ ᱯᱳᱥᱴᱟ ᱯᱳᱥᱴᱤ ᱪᱮᱫ? ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱥᱮ, ᱪᱮᱥᱮ, ᱟᱢ ᱯᱟᱹᱨᱤ ᱢᱟᱲᱟᱝ ᱨᱮᱜᱮ ᱛᱚ ᱞᱟᱹᱭ ᱢᱮᱱᱟᱜᱼᱟ, ᱦᱮᱸ? ᱮ ᱵᱟᱹᱵᱩ, ᱤᱧ ᱢᱮᱱᱟ ᱩᱱᱠᱩ ᱵᱩᱞ ᱵᱷᱩᱛᱟᱹᱲ ᱦᱚᱲ ᱠᱚ ᱮᱸᱜᱟᱛᱮ ᱤᱧᱟᱹᱜ ᱵᱚᱦᱚᱜ ᱜᱮᱠᱚ ᱵᱟᱹᱲᱤᱡ ᱪᱟᱵᱟ ᱠᱮᱜᱼᱟ᱾ ᱟᱪᱪᱷᱟ, ᱪᱚᱞᱚ ᱥᱮ᱾ ᱪᱚᱞᱚ, ᱪᱚᱞᱚ, ᱟᱢ ᱯᱟᱹᱨᱤ ᱢᱮᱛᱟ ᱠᱚ ᱢᱮ, ᱪᱚᱞᱚ᱾ ᱧᱮᱞᱮ ᱦᱩᱭᱩᱜᱼᱟ᱾ চল না, জলদি চল, এখন এখানে যে কেউ আসতে পারে। আরে, আমাদের কাছে এলেও বা কি, আর না এলেও বা কি, আমরা তো আর কাউকে ভয় পাই না। তাই তো বটেই, কিন্তু। কিন্তু আবার কি রে, হ্যাঁ? কিন্তু আবার কি? Don't care, don't care. এখন আমরা বাই বাই। ᱛᱟᱭ ᱛᱚ, ᱟᱪᱪᱷᱟ ᱢᱩᱥᱠᱤᱞ ᱦᱩᱭᱱᱟ ᱛᱚ᱾ ᱟᱨᱮ ᱫᱟᱫᱟ ᱦᱤᱞᱤ ᱵᱟᱯᱞᱟ ᱚᱲᱟᱜ ᱠᱷᱚᱱ ᱛᱮᱦᱮᱧ ᱦᱚᱸ ᱵᱟᱝᱠᱤᱱ ᱦᱮᱡ ᱞᱮᱱᱟ᱾ ᱛᱚᱵᱮ ᱪᱮᱫ ᱡᱟᱦᱟᱱᱟᱜ ᱚᱥᱩᱵᱤᱫᱷᱟ ᱦᱩᱭ ᱟᱠᱟᱱ ᱛᱟᱹᱠᱤᱱᱟ? ᱵᱟᱝ, ᱵᱟᱝ᱾ ᱟᱨᱮ ᱱᱚᱣᱟ ᱨᱮᱱᱟᱜ ᱵᱩᱜᱤ ᱵᱟᱹᱲᱤᱡ ᱤᱧ ᱦᱟᱛᱟᱣ ᱛᱮᱜᱮ ᱦᱩᱭᱩᱜ ᱛᱤᱧᱟ, ᱦᱟᱛᱟᱣ ᱛᱮᱜᱮ ᱦᱩᱭᱩᱜ ᱛᱤᱧᱟ᱾ ᱦᱟᱯᱮ ᱥᱮ, ᱯᱷᱳᱱ ᱠᱟᱛᱮᱧ ᱵᱟᱲᱟᱭ ᱞᱮᱜᱮ᱾ ᱦᱮᱸ, ᱦᱮᱞᱳ᱾ ᱦᱮᱸ, ᱢᱮᱱᱫᱟᱞᱤᱧ, ᱫᱟᱫᱟ ᱦᱤᱞᱤ ᱵᱟᱯᱞᱟ ᱚᱲᱟᱜ ᱨᱮ ᱪᱮᱫ ᱠᱤᱱ ᱪᱤᱠᱟᱹᱭᱮᱫᱟ? ᱪᱮᱫ? ᱵᱟᱝᱠᱤᱱ ᱥᱮᱱ ᱟᱠᱟᱱᱟ? ᱤᱥ, ᱛᱟᱦᱞᱮ ᱚᱠᱟᱨᱮ ᱪᱮᱫ ᱠᱤᱱ ᱪᱤᱠᱟᱹᱭᱮᱫᱟ? ᱤᱥ, ᱟᱹᱰᱤ ᱢᱩᱥᱠᱤᱞ ᱦᱩᱭᱱᱟ ᱛᱚ᱾ ᱟᱪᱪᱷᱟ, ᱫᱚᱦᱚᱭ ᱵᱮᱱ ᱥᱮ, ᱫᱚᱦᱚᱭ ᱵᱮᱱ ᱥᱮ, ᱫᱚᱦᱚᱭ ᱵᱮᱱ ᱥᱮ, ᱟᱹᱞᱤᱧ ᱠᱟᱹᱴᱤᱡ ᱯᱟᱸᱡᱟ ᱞᱤᱧ ᱥᱮᱱᱚᱜᱼᱟ᱾ ᱦᱚᱯᱚᱱ ᱵᱟᱹᱵᱩ, ᱦᱚᱯᱚᱱ ᱵᱟᱹᱵᱩ᱾ ᱦᱤᱞᱤ᱾ ᱟᱹᱰᱤ ᱢᱟᱨᱟᱝ ᱵᱤᱯᱚᱫ᱾ ᱦᱮᱸ, ᱪᱮᱫ ᱵᱤᱯᱚᱫ ᱦᱩᱭ ᱠᱟᱱᱟ ᱦᱤᱞᱤ? ᱟᱨ ᱪᱮᱫ ᱵᱤᱯᱚᱫ ᱦᱩᱭ ᱠᱟᱱᱟ? ᱞᱟᱹᱭᱟᱢ ᱛᱚ᱾ ᱟᱹᱰᱤ ᱢᱟᱨᱟᱝ ᱵᱤᱯᱚᱫ ᱦᱩᱭ ᱠᱟᱱᱟ᱾ ᱵᱤᱯᱚᱫ ᱦᱩᱭ ᱠᱟᱱᱟ? ᱢᱮᱱᱠᱷᱟᱱ ᱤᱧ ᱫᱟᱫᱟ, ᱤᱧ ᱫᱟᱫᱟ ᱚᱠᱟᱨᱮ ᱵᱟᱹᱜᱤ ᱦᱚᱴᱚ ᱠᱟᱫᱮᱭᱟ ᱦᱤᱞᱤ? ᱚᱠᱟᱨᱮ? ᱦᱚᱯᱚᱱ ᱵᱟᱹᱵᱩ᱾ ᱞᱟᱹᱭ ᱢᱮ᱾ ᱤᱧ ᱫᱚ ᱪᱤᱠᱟᱹᱭᱮᱱᱟ ᱤᱧ ᱫᱚ? ᱞᱟᱹᱭᱟᱢ ᱥᱮ᱾ ᱪᱟᱹᱱᱰᱤ ᱠᱚ ᱜᱚᱡ ᱠᱮᱫᱮᱭᱟ᱾ ᱵᱟᱝ᱾ ᱛᱤᱥ ᱦᱚᱸ ᱵᱟᱝ ᱦᱩᱭ ᱫᱟᱲᱮᱭᱟᱜᱼᱟ, ᱞᱟᱹᱭᱫᱟᱭ᱾ ᱟᱨᱮ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱢ ᱫᱚ ᱢᱮᱱᱟᱧ ᱠᱟᱱᱟ, ᱮᱞᱤᱱ᱾ ᱟᱢ ᱫᱚ ᱢᱮᱱᱟᱧ ᱠᱟᱱᱟ᱾ ᱤᱧ ᱫᱟᱫᱟ ᱫᱚ ᱢᱮᱱᱟᱭ ᱜᱮᱭᱟ, ᱮᱞᱤᱱ᱾ ᱞᱟᱹᱭ ᱢᱮ᱾ ᱤᱧ ᱫᱟᱫᱟ ᱫᱚ ᱢᱮᱱᱟᱭ ᱜᱮᱭᱟ, ᱮᱞᱤᱱ᱾ ᱤᱧ ᱫᱟᱫᱟ ᱫᱚ ᱢᱮᱱᱟᱭ ᱜᱮᱭᱟ᱾ ᱦᱮᱸ, ᱫᱚ ᱥᱟᱹᱨᱤ ᱠᱟᱛᱷᱟᱧ ᱞᱟᱹᱭ ᱠᱟᱱᱟ, ᱟᱯᱟᱱ ᱵᱟᱹᱵᱩ᱾ ᱥᱟᱹᱨᱤ ᱠᱟᱛᱷᱟ? ᱦᱮᱸ, ᱫᱟᱫᱟ ᱫᱚ ᱩᱱᱠᱩ ᱪᱷᱟᱹᱛᱤᱠ ᱠᱚ ᱜᱚᱡ ᱦᱤᱞᱤ᱾ ᱠᱮᱫᱮᱭᱟ᱾ ᱟᱫᱚ ᱟᱞᱚᱢ ᱞᱟᱹᱭᱟ, ᱦᱤᱞᱤ᱾ ᱟᱢᱟᱜ ᱱᱚᱣᱟ ᱠᱟᱛᱷᱟ ᱠᱚ ᱟᱸᱡᱚᱢ ᱠᱟᱛᱮ ᱤᱧ ᱵᱚᱦᱚᱜ ᱪᱮᱴᱮᱨ ᱧᱩᱨᱟᱹᱧ ᱠᱟᱱ ᱞᱮᱠᱟᱧ ᱵᱩᱡᱷᱟᱹᱣ ᱮᱫᱟ, ᱦᱤᱞᱤ᱾ ᱪᱮᱴᱮᱨ ᱧᱩᱨᱟᱹᱧ ᱠᱟᱱ ᱞᱮᱠᱟᱧ ᱵᱩᱡᱷᱟᱹᱣ ᱮᱫᱟ᱾ ᱞᱟᱹᱭᱫᱟᱭ, ᱚᱠᱟᱨᱮ, ᱚᱠᱟᱨᱮ, ᱚᱠᱚᱭ ᱞᱮᱠᱟᱱᱤᱡ ᱮ ᱜᱚᱡ ᱠᱮᱫᱮᱭᱟ, ᱞᱟᱹᱭᱫᱟᱭ, ᱞᱟᱹᱭ ᱢᱮ᱾ ᱚᱠᱟᱨᱮ, ᱚᱠᱚᱭ ᱞᱮᱠᱟᱱᱤᱡ ᱮ ᱜᱚᱡ ᱠᱮᱫᱮᱭᱟ, ᱞᱟᱹᱭ ᱢᱮ᱾ ᱚᱱᱟ ᱞᱟᱹᱭ ᱢᱮ, ᱦᱤᱞᱤ᱾ ᱟᱹᱛᱩ ᱵᱟᱲᱜᱮ ᱞᱟᱛᱟᱨ ᱨᱮ᱾ ᱵᱟᱲᱜᱮ ᱞᱟᱛᱟᱨ᱾ ᱟᱨ ᱤᱧ ᱪᱮᱛᱟᱱ ᱪᱟᱞᱟᱣ ᱠᱮᱫᱟ ᱠᱚ ᱟᱹᱰᱤ ᱢᱟᱨᱟᱝ ᱵᱮᱵᱟᱹᱲᱤᱡ ᱱᱟᱦᱟᱪᱟᱨ᱾ ᱟᱢ ᱪᱮᱛᱟᱱ ᱪᱟᱞᱟᱣ ᱠᱮᱫᱟ ᱠᱚ ᱟᱹᱰᱤ ᱢᱟᱨᱟᱝ ᱵᱮᱵᱟᱹᱲᱤᱡ ᱱᱟᱦᱟᱪᱟᱨ᱾ ᱤᱧᱟᱹᱜ ᱥᱩᱢᱩᱝ ᱫᱚ ᱵᱟᱝᱟ, ᱦᱚᱯᱚᱱ ᱵᱟᱹᱵᱩ᱾ ᱤᱧᱟᱹᱜ ᱢᱟᱱ ᱤᱡᱽᱡᱚᱛ ᱥᱟᱱᱟᱢ ᱠᱚ ᱨᱮᱡ ᱦᱟᱛᱟᱣ ᱦᱤᱞᱤ, ᱥᱟᱱᱟᱢ ᱠᱚ ᱨᱮᱡ ᱦᱟᱛᱟᱣ ᱠᱮᱫᱟ, ᱦᱤᱞᱤ᱾ ᱛᱷᱤᱨᱚᱜ ᱢᱮ, ᱦᱤᱞᱤ, ᱛᱷᱤᱨᱚᱜ ᱢᱮ᱾ ᱟᱫᱚ ᱟᱞᱚᱢ ᱞᱟᱹᱭᱟ, ᱦᱤᱞᱤ᱾ ᱟᱫᱚ ᱟᱞᱚᱢ ᱞᱟᱹᱭᱟ᱾ ᱪᱚᱞᱚ, ᱦᱤᱞᱤ, ᱪᱚᱞᱚ᱾ ᱟᱨᱮ, ᱱᱚᱣᱟ ᱠᱟᱛᱷᱟ ᱤᱧ ᱥᱟᱱᱟᱢ ᱟᱹᱛᱩ ᱦᱚᱲᱤᱧ ᱞᱟᱹᱭ ᱟᱠᱚᱣᱟ, ᱦᱤᱞᱤ, ᱞᱟᱹᱭ ᱟᱠᱚᱣᱟ᱾ ᱛᱟᱨᱯᱚᱨᱮ ᱤᱧ ᱫᱟᱫᱟ ᱚᱠᱟᱨᱮ ᱢᱮᱱᱟᱭᱟ, ᱩᱱᱤ ᱫᱚ ᱯᱟᱸᱡᱟ ᱟᱹᱜᱩᱭᱮᱭᱟ, ᱦᱤᱞᱤ, ᱯᱟᱸᱡᱟ ᱟᱹᱜᱩᱭᱮᱭᱟ᱾ ᱤᱱᱟᱹ ᱛᱟᱭᱚᱢ, ᱤᱱᱟᱹ ᱛᱟᱭᱱᱚᱢ ᱟᱢᱟᱜ ᱞᱟᱹᱜᱤᱫ ᱛᱮᱫᱚ ᱟᱹᱰᱤ ᱢᱟᱨᱟᱝ ᱵᱤᱪᱟᱹᱨᱤᱧ ᱦᱚᱦᱚᱭᱟ, ᱦᱤᱞᱤ᱾ ᱟᱨ ᱵᱤᱪᱟᱹᱨᱤᱧ ᱦᱚᱦᱚᱭᱟ᱾ ᱪᱚᱞᱚ᱾ ᱛᱟᱨᱯᱚᱨᱮᱧ ᱧᱮᱞᱟ ᱟᱢ ᱪᱮᱛᱟᱱ ᱨᱮ ᱚᱠᱚᱭ ᱵᱮᱵᱟᱹᱲᱤᱡ ᱮ ᱠᱟᱹᱢᱤ ᱠᱟᱫᱟ, ᱩᱱᱤ ᱫᱚ ᱨᱮᱦᱟᱭ ᱵᱟᱹᱧ ᱮᱢᱟᱭᱟ, ᱨᱮᱦᱟᱭ ᱵᱟᱹᱧ ᱮᱢᱟᱭᱟ᱾ ᱪᱚᱞᱚ, ᱦᱤᱞᱤ, ᱪᱚᱞᱚ, ᱪᱚᱞᱚ᱾ ᱦᱟᱦᱟᱲᱟᱜ ᱜᱮ ᱫᱷᱟᱹᱨᱛᱤ, ᱦᱟᱦᱟᱲᱟᱜ ᱜᱮ ᱱᱚᱣᱟ ᱢᱚᱧᱪᱚᱯᱩᱨᱤ, ᱦᱟᱦᱟᱲᱟᱜ ᱜᱮ ᱟᱵᱚ ᱥᱚᱢᱟᱡᱽ, ᱦᱟᱦᱟᱲᱟᱜ ᱜᱮ ᱟᱵᱚ ᱥᱟᱶᱛᱟ᱾ ᱟᱨ ᱟᱵᱚ ᱥᱚᱢᱟᱡᱽ ᱨᱮ ᱛᱮᱦᱮᱧ ᱱᱚᱰᱮ ᱜᱟᱯᱟ ᱦᱟᱸᱰᱮ ᱦᱩᱭᱩᱜ ᱠᱟᱱᱟ ᱵᱤᱪᱟᱨ, ᱟᱨ ᱚᱱᱟ ᱵᱤᱪᱟᱨ ᱛᱮᱜᱮ ᱞᱚ ᱛᱚᱨᱚᱡᱚᱜ ᱠᱟᱱ ᱛᱟᱵᱚᱱᱟ ᱟᱵᱚ ᱥᱟᱶᱛᱟ ᱨᱮᱱᱟᱜ ᱪᱤᱛᱟᱹᱨ᱾ ᱵᱟᱦᱨᱤ ᱥᱟᱶᱛᱟ ᱵᱟ᱾ ᱟᱨ ᱟᱵᱚ ᱥᱟᱶᱛᱟ ᱨᱮᱜᱮ ᱵᱟᱹᱲᱛᱤ ᱠᱟᱭᱛᱮ ᱵᱟᱹᱲᱤᱡ ᱚᱨᱥᱚᱝ ᱧᱮᱞᱚᱜ ᱠᱟᱱ ᱛᱟᱵᱚᱱᱟ, ᱵᱟᱝ ᱠᱩᱢᱵᱽᱲᱩ ᱠᱮᱥ, ᱰᱟᱠᱟᱛ ᱠᱮᱥ, ᱨᱮᱯ ᱠᱮᱥ, ᱢᱟᱨᱰᱟᱨ ᱠᱮᱥ, ᱟᱵᱟᱨ ᱮᱢᱟᱱ ᱛᱮᱭᱟᱜ ᱠᱮᱥ᱾ ᱵᱟᱦᱨᱤ ᱥᱟᱱᱛᱟᱲ ᱥᱟᱶᱛᱟ ᱵᱟ᱾ ᱱᱚᱜᱼᱚᱭ ᱦᱟᱞᱮ ᱜᱮ ᱢᱤᱫᱴᱮᱱ ᱜᱷᱚᱴᱚᱱᱟ ᱜᱷᱚᱴᱟᱣ ᱯᱟᱨᱚᱢ ᱟᱠᱟᱱᱟ, ᱥᱟᱱᱟᱢ ᱠᱚ ᱡᱟᱹᱱᱤᱡ ᱵᱚᱱ ᱵᱟᱲᱟᱭᱟ᱾ ᱤᱧ ᱢᱟᱨᱟᱝ ᱜᱚ, ᱤᱧ ᱢᱟᱨᱟᱝ ᱵᱟ ᱵᱟᱯᱞᱟ ᱡᱚᱢ ᱠᱤᱱ ᱥᱮᱱᱚᱜ ᱠᱟᱱ ᱛᱟᱦᱮᱸ ᱠᱟᱱᱟ, ᱢᱮᱱᱠᱷᱟᱱ ᱩᱱᱠᱤᱱᱟᱜ ᱛᱟᱲᱟᱢ ᱰᱟᱦᱟᱨ ᱨᱮ ᱦᱩᱭᱮᱱ ᱛᱟᱹᱠᱤᱱᱟ ᱟᱹᱰᱤ ᱢᱟᱨᱟᱝ ᱮᱠᱥᱤᱰᱮᱱᱴ᱾ ᱟᱨ ᱪᱷᱟᱹᱛᱤᱠ ᱠᱚ ᱧᱟᱢ ᱠᱮᱫ ᱠᱤᱱᱟ᱾ ᱧᱟᱢ ᱠᱟᱛᱮ ᱪᱟᱞᱟᱣ ᱠᱮᱫᱟ ᱠᱚ ᱟᱹᱰᱤ ᱢᱟᱨᱟᱝ ᱱᱟᱦᱟᱪᱟᱨ᱾ ᱢᱮᱱᱠᱷᱟᱱ ᱱᱟᱦᱟᱪᱟᱨ ᱥᱩᱢᱩᱝ ᱫᱚ ᱵᱟᱝᱟ ᱵᱚᱭᱦᱟ, ᱢᱩᱪᱟᱹᱫ ᱨᱮ ᱩᱱᱤ ᱤᱧ ᱢᱟᱨᱟᱝ ᱵᱟ ᱛᱟᱠᱚ ᱢᱟᱨᱰᱟᱨ ᱠᱮᱫᱮᱭᱟ᱾ ᱟᱨ ᱤᱱᱟᱹ ᱛᱟᱭᱚᱢ ᱪᱟᱞᱟᱣ ᱠᱮᱫᱟ ᱠᱚ ᱩᱱᱤ ᱤᱧ ᱢᱟᱨᱟᱝ ᱜᱚ ᱪᱮᱛᱟᱱ ᱟᱹᱰᱤ ᱢᱟᱨᱟᱝ ᱵᱮᱵᱟᱹᱲᱤᱡ ᱚᱛᱛᱟᱪᱟᱨ᱾ ᱢᱟᱱ ᱤᱡᱽᱡᱚᱛ ᱥᱟᱱᱟᱢ ᱠᱚ ᱨᱮᱡ ᱦᱟᱛᱟᱣ ᱠᱮᱫ ᱛᱟᱭᱟ᱾ ᱢᱮᱱᱠᱷᱟᱱ ᱚᱠᱚᱭ ᱞᱟᱹᱭᱟ? ᱚᱠᱚᱭ ᱯᱨᱚᱛᱤᱵᱟᱫᱟ ᱟᱵᱚ ᱥᱟᱱᱛᱟᱲ ᱥᱚᱢᱟᱡᱽ ᱨᱮᱱᱟᱜ ᱠᱟᱛᱷᱟ? ᱪᱤᱞᱤ ᱦᱚᱸ ᱵᱟᱝᱠᱚ ᱞᱟᱹᱭ ᱞᱮᱫᱟ, ᱪᱤᱞᱤ ᱦᱚᱸ ᱵᱟᱝᱠᱚ ᱯᱨᱚᱛᱤᱵᱟᱫ ᱞᱮᱫᱟ᱾ ᱢᱮᱱᱠᱷᱟᱱ ᱚᱱᱟ ᱛᱟᱭᱚᱢ ᱦᱚᱸ ᱧᱮᱞᱚᱜᱚᱜ ᱠᱟᱱᱟ, ᱟᱹᱰᱤ ᱢᱟᱨᱟᱝ ᱥᱚ ᱥᱤᱲᱤᱡ ᱦᱚᱭ ᱵᱷᱟᱱᱰᱚ ᱨᱤᱢᱤᱞ ᱨᱟᱠᱟᱵ ᱮᱱᱟ᱾ ᱩᱱᱠᱩ ᱪᱷᱟᱹᱛᱤᱠ ᱢᱟᱭᱟᱝ ᱛᱮᱜᱮ ᱤᱧ ᱢᱟᱨᱟᱝ ᱜᱚ ᱦᱚᱲᱢᱚ ᱨᱮ ᱢᱤᱫᱴᱟᱝ ᱜᱤᱫᱽᱨᱟᱹᱭ ᱵᱟᱥᱟᱭᱮᱱᱟ᱾ ᱢᱮᱱᱠᱷᱟᱱ ᱫᱤᱥᱚᱢ ᱨᱮ ᱥᱟᱱᱟᱢ ᱵᱤᱪᱟᱹᱨᱤᱭᱟᱹ, ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱢᱟᱹᱡᱷᱤ ᱯᱟᱨᱜᱟᱱᱟ ᱥᱤᱸᱜᱤ ᱧᱤᱫᱟᱹ ᱵᱤᱪᱟᱹᱨ ᱠᱟᱛᱮ ᱦᱚᱸ ᱵᱟᱝ ᱠᱚ ᱥᱟᱞᱟ ᱜᱚᱴᱟ ᱫᱟᱲᱮᱭᱟᱫᱟ᱾ ᱟᱨ ᱱᱚᱛᱮ ᱟᱹᱛᱩ ᱚᱲᱟᱜ ᱨᱮᱠᱚ ᱪᱷᱤ ᱛᱷᱩ ᱠᱷᱟᱨᱟᱭ ᱠᱷᱟᱱ ᱠᱷᱟᱹᱛᱤᱨ ᱤᱧ ᱢᱟᱨᱟᱝ ᱜᱚ ᱵᱤᱪᱷᱚᱠ ᱡᱤᱣᱤᱭᱟᱛᱮ ᱚᱠᱟ ᱪᱚᱭ ᱧᱤᱨ ᱠᱮᱫᱟ᱾ ᱢᱚᱱᱮ ᱦᱩᱭᱩᱜ ᱠᱟᱱ ᱛᱤᱧᱟ ᱡᱤᱣᱤ ᱜᱮ ᱵᱟᱭ ᱫᱚᱦᱚᱭᱟ᱾ ᱢᱮᱱᱠᱷᱟᱱ ᱱᱚᱣᱟ ᱠᱚ ᱤᱧ ᱥᱟᱦᱟᱣᱟᱹᱧ ᱪᱤᱠᱟᱹᱛᱮ? ᱪᱤᱠᱟᱹᱛᱮ? ᱵᱟᱝ, ᱵᱟᱝ᱾ ᱡᱟᱦᱟᱸ ᱞᱮᱠᱟ ᱠᱟᱛᱮ ᱨᱮᱦᱚᱸ ᱱᱚᱝᱠᱟᱱ ᱫᱩᱠ ᱢᱩᱦᱤᱢ ᱚᱠᱛᱚ ᱨᱮ ᱤᱧ ᱢᱟᱨᱟᱝ ᱜᱚ ᱵᱟᱧᱪᱟᱣ ᱛᱮᱜᱮ ᱦᱩᱭᱩᱜ ᱛᱤᱧᱟ᱾ ᱛᱟᱨᱯᱚᱨᱮᱧ ᱧᱮᱞᱟ ᱚᱱᱟ ᱥᱚᱢᱟᱡᱽ ᱥᱮ ᱥᱟᱶᱛᱟ ᱪᱮᱫ ᱮ ᱪᱤᱠᱟᱹᱭᱟ, ᱪᱮᱫ ᱮ ᱪᱤᱠᱟᱹᱭᱟ᱾ ᱵᱟᱝ, ᱵᱟᱝ, ᱟᱫᱚ ᱵᱟᱹᱧ ᱵᱤᱞᱚᱢᱟ, ᱩᱥᱟᱹᱨᱟ ᱤᱧ ᱢᱟᱨᱟᱝ ᱜᱚᱧ ᱯᱟᱸᱡᱟ ᱞᱮᱜᱮ, ᱯᱟᱸᱡᱟ ᱞᱮᱜᱮ᱾ ᱪᱮᱫ ᱤᱧ ᱪᱤᱠᱟᱹᱭᱟ? ᱚᱠᱟᱧ ᱪᱟᱞᱟᱜᱼᱟ? ᱱᱚᱣᱟ ᱢᱩᱦᱤᱢ ᱚᱠᱛᱚ ᱨᱮ ᱪᱮᱫ ᱦᱚᱸ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱤᱧ ᱧᱮᱞᱛᱮ ᱱᱚᱣᱟ ᱟᱛᱳ ᱴᱚᱞᱟ ᱯᱟᱲᱟ ᱥᱟᱱᱟᱢ ᱦᱚᱲ ᱠᱚ ᱪᱷᱤ ᱛᱷᱩᱣᱟᱹᱧ ᱠᱟᱱᱟ᱾ ᱵᱟᱝ, ᱵᱟᱝ, ᱤᱧᱟᱹᱜ ᱢᱮᱫ ᱞᱩᱛᱩᱨ ᱡᱟᱦᱟᱸ ᱥᱮᱱ ᱜᱮ ᱚᱰᱚᱠ ᱪᱟᱞᱟᱜ ᱛᱤᱧᱟ, ᱚᱱᱛᱮ ᱜᱤᱧ ᱚᱰᱚᱠ ᱪᱟᱞᱟᱜᱼᱟ, ᱚᱱᱛᱮ ᱜᱤᱧ ᱚᱰᱚᱠ ᱪᱟᱞᱟᱜᱼᱟ᱾ ᱵᱤᱨ ᱵᱩᱨᱩ ᱞᱟᱦᱟᱨᱮ ᱫᱚ ᱫᱤᱥᱚᱢ ᱦᱚᱲ ᱠᱚ ᱵᱤᱨ ᱵᱩᱨᱩ ᱞᱟᱦᱟᱨᱮ ᱱᱚᱣᱟ ᱫᱷᱩᱲᱤ ᱫᱷᱟᱹᱨᱛᱤ ᱨᱮ᱾ ᱫᱩᱠ ᱫᱚ ᱪᱟᱸᱫᱚ ᱟᱢᱮᱢ ᱢᱟᱱᱟᱫᱤᱧᱟ᱾ ᱢᱟᱱᱢᱤ ᱡᱤᱭᱚᱱ ᱨᱮ᱾ ᱫᱩᱠ ᱫᱚ ᱪᱟᱸᱫᱚ ᱟᱢᱮᱢ ᱢᱟᱱᱟᱫᱤᱧᱟ᱾ ᱢᱟᱱᱢᱤ ᱡᱤᱭᱚᱱ ᱨᱮ᱾ ᱢᱟᱨᱟᱝ ᱜᱚ! ᱢᱟᱨᱟᱝ ᱜᱚ! ᱦᱟᱯᱮ ᱛᱤᱸᱜᱩ ᱞᱮᱱ ᱢᱮ, ᱢᱟᱨᱟᱝ ᱜᱚ! ᱦᱟᱯᱮ ᱛᱤᱸᱜᱩ ᱞᱮᱱ ᱢᱮ᱾ ᱛᱟᱭ ᱫᱚ ᱚᱠᱚᱭ ᱦᱚᱦᱚᱭᱟᱭ? ᱱᱚᱣᱟ ᱫᱚ ᱩᱱᱤ ᱥᱟᱨᱡᱚᱢ ᱵᱮᱴᱟ ᱟᱲᱟᱝ ᱞᱮᱠᱟ ᱜᱮ ᱟᱸᱡᱚᱢᱚᱜ ᱠᱟᱱᱟ᱾ ᱛᱚᱵᱮ ᱪᱮᱫ ᱥᱟᱨᱡᱚᱢ ᱵᱮᱴᱟ ᱤᱧᱮ ᱯᱟᱸᱡᱟᱧ ᱠᱟᱱᱟ? ᱵᱟᱝ, ᱵᱟᱝ, ᱩᱱᱤ ᱥᱟᱨᱡᱚᱢ ᱵᱮᱴᱟ ᱦᱤᱡᱩᱜ ᱢᱟᱲᱟᱝ ᱱᱚᱰᱮ ᱠᱷᱚᱱ ᱚᱰᱚᱠ ᱥᱟᱦᱟᱜ ᱛᱮᱜᱮ ᱦᱩᱭᱟᱹᱧᱟ, ᱚᱰᱚᱠ ᱥᱟᱦᱟᱜ ᱛᱮᱜᱮ ᱦᱩᱭᱟᱹᱧᱟ᱾ ᱢᱟᱨᱟᱝ ᱜᱚ, ᱦᱟᱯᱮ ᱛᱤᱸᱜᱩ ᱞᱮᱱ ᱢᱮ, ᱦᱟᱯᱮ ᱛᱤᱸᱜᱩ ᱞᱮᱱ ᱢᱮ ᱢᱟᱨᱟᱝ ᱜᱚ᱾ ᱥᱟᱨᱡᱚᱢ ᱵᱮᱴᱟ, ᱟᱢ? ᱦᱳᱭ ᱢᱟᱨᱟᱝ ᱜᱚ, ᱦᱳᱭ, ᱤᱧ ᱜᱮ᱾ ᱱᱚᱝᱠᱟ ᱫᱩᱠ ᱢᱩᱦᱤᱢ ᱚᱠᱛᱚ ᱨᱮ ᱱᱩᱭ ᱥᱟᱨᱡᱚᱢ ᱵᱮᱜᱚᱨ ᱪᱤᱞᱤ ᱦᱚᱸ ᱵᱟᱯᱮ ᱧᱟᱢ ᱠᱚᱣᱟ ᱢᱟᱨᱟᱝ ᱜᱚ, ᱪᱤᱞᱤ ᱦᱚᱸ ᱵᱟᱯᱮ ᱧᱟᱢ ᱠᱚᱣᱟ᱾ ᱟᱪᱪᱷᱟ ᱢᱟᱨᱟᱝ ᱜᱚ, ᱞᱟᱹᱭ ᱢᱮᱥᱮ, ᱛᱮᱦᱮᱧ ᱟᱢ ᱴᱷᱮᱱ ᱯᱳᱭᱞᱳ ᱠᱟᱛᱷᱟᱧ ᱠᱩᱞᱤ ᱢᱮᱭᱟ, ᱞᱟᱹᱭ ᱢᱮᱥᱮ, ᱛᱮᱦᱮᱧ ᱤᱧ ᱵᱤᱱᱟ ᱞᱟᱹᱭ ᱛᱮ ᱟᱢ ᱛᱮᱦᱮᱧ ᱱᱚᱝᱠᱟ ᱞᱩᱜᱽᱲᱤ ᱞᱟᱯᱚ ᱦᱚᱵᱚᱨ ᱠᱟᱛᱮ ᱟᱢ ᱪᱟᱞᱟᱜ ᱠᱟᱱᱟᱢ ᱚᱠᱟᱛᱮ? ᱤᱧ ᱫᱚ ᱪᱮᱫ ᱦᱚᱸ ᱟᱞᱚᱢ ᱠᱩᱞᱤᱧᱟ ᱥᱟᱨᱡᱚᱢ ᱵᱮᱴᱟ, ᱪᱮᱫ ᱦᱚᱸ ᱟᱞᱚᱢ ᱠᱩᱞᱤᱧᱟ᱾ ᱤᱧᱟᱹᱜ ᱢᱮᱫ ᱞᱩᱛᱩᱨ ᱡᱟᱦᱟᱸ ᱥᱮᱱ ᱜᱮ ᱪᱟᱞᱟᱜ ᱛᱤᱧᱟ, ᱚᱱᱛᱮ ᱜᱤᱧ ᱚᱰᱚᱠ ᱪᱟᱞᱟᱜᱼᱟ ᱵᱮᱴᱟ, ᱚᱱᱛᱮ ᱜᱤᱧ ᱚᱰᱚᱠ ᱪᱟᱞᱟᱜᱼᱟ᱾ ᱵᱟᱝ ᱢᱟᱨᱟᱝ ᱜᱚ, ᱵᱟᱝ, ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨᱮ ᱥᱚᱢᱟᱡᱽ ᱨᱮᱱ ᱵᱤᱪᱟᱹᱨᱤᱭᱟᱹ ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱢᱟᱹᱡᱷᱤ ᱯᱟᱨᱜᱟᱱᱟ ᱪᱤᱞᱤ ᱦᱚᱸ ᱵᱟᱠᱚ ᱥᱟᱞᱟ ᱜᱚᱴᱟ ᱫᱟᱲᱮᱭᱟᱜᱼᱟ᱾ ᱛᱮᱦᱮᱧ ᱛᱟᱦᱞᱮ ᱟᱢ ᱫᱚ ᱚᱲᱟᱜ ᱠᱷᱚᱱᱮᱢ ᱚᱰᱚᱠ ᱪᱟᱞᱟᱜᱼᱟ᱾ ᱢᱮᱱᱠᱷᱟᱱ ᱱᱚᱣᱟ ᱫᱚ ᱤᱧ ᱪᱤᱠᱟᱹᱛᱮ ᱥᱟᱦᱟᱣ ᱠᱮᱭᱟ ᱢᱟᱨᱟᱝ ᱜᱚ? ᱟᱨ ᱤᱧ ᱪᱤᱠᱟᱹᱛᱮ ᱥᱟᱦᱟᱣ ᱠᱮᱭᱟ? ᱧᱮᱞ ᱢᱮ ᱵᱮᱴᱟ, ᱱᱚᱝᱠᱟᱱ ᱜᱷᱚᱴᱚᱱᱟ ᱫᱤᱥᱚᱢ ᱨᱮ ᱟᱭᱢᱟ ᱜᱷᱚᱴᱟᱜ ᱠᱟᱱᱟ᱾ ᱛᱚᱵᱮ ᱟᱪᱟᱨ ᱵᱤᱪᱟᱨ ᱛᱟᱞᱟᱛᱮ ᱥᱚᱢᱟᱡᱽ ᱨᱮ ᱥᱩᱠ ᱥᱟᱱᱛᱤ ᱦᱚᱸᱠᱚ ᱧᱟᱢᱮᱜᱼᱟ᱾ ᱢᱮᱱᱠᱷᱟᱱ ᱤᱧ ᱞᱟᱹᱜᱤᱫ ᱛᱮᱫᱚ ᱵᱤᱪᱟᱨ ᱵᱟᱝ ᱦᱩᱭ ᱞᱮᱱᱟ᱾ ᱪᱮᱫᱟᱜ? ᱥᱟᱶᱛᱟ ᱨᱮ ᱢᱟᱹᱡᱷᱤ ᱯᱟᱨᱜᱟᱱᱟ ᱛᱟᱦᱮᱱ ᱛᱩᱞᱩᱡ ᱵᱩᱴᱟᱹ ᱠᱟᱛᱷᱟ ᱵᱟᱠᱚ ᱥᱟᱞᱟ ᱜᱚᱴᱟ ᱫᱟᱲᱮᱭᱟᱜ ᱛᱮ, ᱪᱮᱫᱟᱜ ᱜᱮ ᱵᱟᱝ ᱱᱩᱱᱟᱹᱜ ᱥᱟᱶᱛᱟ ᱥᱩᱥᱟᱹᱨᱤᱭᱟᱹ ᱛᱟᱦᱮᱱ ᱛᱩᱞᱩᱡ ᱥᱟᱶᱛᱟ ᱨᱤᱱ ᱢᱟᱹᱱᱢᱤ ᱠᱚ ᱵᱚᱠᱚᱞ ᱵᱚᱰᱮᱜ ᱠᱟᱱᱟ᱾ ᱚᱱᱟᱛᱤᱧ ᱢᱮᱛᱟᱢ ᱠᱟᱱᱟ ᱵᱮᱴᱟ, ᱤᱧ ᱫᱚ ᱯᱷᱟᱸᱥᱤ ᱜᱩᱡᱩᱜ ᱟᱨ ᱵᱟᱝᱠᱷᱟᱱ ᱵᱤᱥ ᱡᱚᱢ ᱠᱟᱛᱮᱧ ᱜᱩᱡᱩᱜᱼᱟ ᱵᱮᱴᱟ᱾ ᱵᱟᱝ, ᱵᱟᱝ, ᱢᱟᱨᱟᱝ ᱜᱮ ᱵᱟᱝ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱛᱤᱥ ᱦᱚᱸ ᱵᱟᱝ ᱦᱩᱭ ᱫᱟᱲᱮᱭᱟᱜᱼᱟ᱾ ᱢᱚᱱᱮ ᱡᱤᱣᱤ ᱟᱞᱚᱢ ᱵᱟᱹᱲᱤᱡ ᱛᱟᱢᱟ ᱢᱟᱨᱟᱝ ᱜᱚ, ᱢᱚᱱᱮ ᱡᱤᱣᱤ ᱟᱞᱚᱢ ᱵᱟᱹᱲᱤᱡ ᱛᱟᱢᱟ᱾ ᱫᱮᱞᱟᱝ ᱤᱧ ᱥᱟᱶᱛᱮ ᱚᱲᱟᱜ ᱨᱩᱣᱟᱹᱲ ᱪᱟᱞᱟᱜ ᱢᱮ ᱢᱟᱨᱟᱝ ᱜᱚ, ᱤᱧ ᱥᱟᱶᱛᱮ ᱚᱲᱟᱜ ᱨᱩᱣᱟᱹᱲ ᱪᱟᱞᱟᱜ ᱢᱮ᱾ ᱟᱨ ᱡᱟᱦᱟᱸᱭ ᱵᱟᱝ ᱨᱮᱦᱚᱸ ᱤᱧ ᱛᱚ ᱢᱮᱱᱟᱧᱟ ᱥᱮ᱾ ᱟᱢ ᱫᱚ ᱪᱮᱫ ᱮᱢ ᱪᱤᱠᱟᱹᱭᱟ ᱥᱟᱨᱡᱚᱢ ᱵᱮᱴᱟ? ᱥᱟᱱᱟᱢᱟᱜ ᱤᱧ ᱪᱤᱠᱟᱹ ᱫᱟᱲᱮᱭᱟᱜᱼᱟ ᱢᱟᱨᱟᱝ ᱜᱚ, ᱥᱟᱱᱟᱢᱟᱜ ᱤᱧ ᱪᱤᱠᱟᱹ ᱫᱟᱲᱮᱭᱟᱜᱼᱟ᱾ ᱮᱱᱛᱮ ᱨᱮᱦᱚᱸᱧ ᱢᱮᱛᱟᱢ ᱠᱟᱱᱟ ᱢᱟᱨᱟᱝ ᱜᱚ, ᱦᱚᱲᱢᱚ ᱡᱤᱣᱤ ᱫᱚ ᱟᱞᱚᱢ ᱵᱷᱟᱨᱟᱵᱟᱨ ᱛᱟᱢᱟ ᱢᱟᱨᱟᱝ ᱜᱚ, ᱟᱞᱚᱢ ᱵᱷᱟᱨᱟᱵᱟᱨ ᱛᱟᱢᱟ᱾ ᱦᱮᱸ, ᱟᱫᱚ ᱪᱮᱫ ᱤᱧ ᱪᱤᱠᱟᱹᱭᱟ ᱵᱮᱴᱟ? ᱱᱚᱝᱠᱟᱱ ᱦᱚᱲᱢᱚ ᱟᱛᱮ ᱚᱠᱟ ᱨᱮᱫᱚᱧ ᱛᱟᱦᱮᱱᱟ? ᱟᱨ ᱦᱚᱲ ᱥᱟᱶ ᱪᱤᱠᱟᱹᱛᱤᱧ ᱧᱮᱯᱮᱞᱟ? ᱟᱥᱟ ᱞᱮᱜ ᱤᱧ ᱰᱟᱠᱛᱟᱨ ᱚᱲᱟᱜ ᱪᱟᱞᱟᱣ ᱠᱟᱛᱮ ᱵᱷᱟᱹᱜᱤ ᱦᱚᱨ ᱰᱟᱦᱟᱨ ᱨᱮ ᱵᱮᱵᱚᱥᱛᱷᱟᱧ ᱦᱟᱛᱟᱣᱟ ᱢᱮᱱᱛᱮ, ᱢᱮᱱᱠᱷᱟᱱ ᱢᱮᱱᱠᱷᱟᱱ? ᱰᱟᱠᱛᱟᱨ ᱠᱚ ᱢᱮᱛᱟᱫᱤᱧᱟ, "ᱵᱷᱚᱨᱚᱱ ᱦᱚᱛᱛᱟ ᱢᱚᱦᱟᱯᱟᱯ ᱵᱮᱴᱟ, ᱵᱷᱚᱨᱚᱱ ᱦᱚᱛᱛᱟ ᱢᱚᱦᱟᱯᱟᱯ᱾" ᱯᱟᱯ ᱠᱟᱛᱷᱟ ᱠᱟᱱ ᱜᱮ ᱢᱟᱨᱟᱝ ᱜᱚ᱾ ᱵᱚᱨᱚᱱ ᱦᱚᱛᱛᱟ ᱢᱮᱱᱛᱮ ᱫᱚ ᱢᱚᱦᱟᱯᱟᱯ ᱠᱟᱱ ᱜᱮᱭᱟ᱾ ᱯᱟᱯ ᱥᱩᱢᱩᱝ ᱫᱚ ᱵᱟᱝ ᱢᱟᱨᱟᱝ ᱜᱚ, ᱦᱚᱲᱢᱚ ᱨᱮ ᱢᱟ ᱟᱹᱰᱤ ᱜᱟᱱ ᱠᱷᱚᱛᱤ ᱢᱮᱱᱟᱜ ᱟᱠᱟᱫ ᱛᱟᱢᱟ᱾ ᱚᱱᱟᱛᱮᱧ ᱢᱮᱛᱟᱢ ᱠᱟᱱᱟ ᱢᱟᱨᱟᱝ ᱜᱚ, ᱥᱟᱹᱨᱤᱜᱮ, ᱥᱟᱹᱨᱤᱜᱮ ᱡᱩᱫᱤ ᱚᱲᱟᱜ ᱛᱮ ᱵᱟᱝ ᱜᱮᱢ ᱨᱩᱣᱟᱹᱲ ᱪᱟᱞᱟᱜᱼᱟ, ᱛᱟᱦᱞᱮ ᱫᱮᱞᱟᱝ, ᱫᱮᱞᱟᱝ ᱠᱤᱪᱷᱩ ᱫᱤᱱ ᱞᱟᱹᱜᱤᱫ ᱰᱟᱠᱛᱟᱨ ᱚᱲᱟᱜ ᱨᱮ ᱛᱟᱦᱮᱸ ᱨᱮᱭᱟᱜ ᱵᱮᱵᱚᱥᱛᱷᱟ ᱦᱚᱴᱚ ᱟᱢᱟ ᱢᱟᱨᱟᱝ ᱜᱚ᱾ ᱰᱟᱠᱛᱟᱨ ᱚᱲᱟᱜ ᱨᱮ ᱛᱟᱦᱮᱸ ᱨᱮᱭᱟᱜ ᱵᱮᱵᱚᱥᱛᱷᱟ ᱦᱚᱴᱚ ᱟᱢᱟ ᱫᱮᱞᱟᱝ᱾ ᱤᱱᱟᱹ ᱛᱟᱭᱚᱢ ᱫᱚ ᱪᱮᱫ ᱤᱧ ᱪᱤᱠᱟᱹᱭᱟ ᱥᱟᱨᱡᱚᱢ ᱤᱱᱟᱹ ᱛᱟᱭᱚᱢ ᱨᱮᱱᱟᱜ ᱠᱟᱛᱷᱟ ᱫᱚ ᱟᱞᱚᱢ ᱵᱷᱟᱵᱤᱛᱚᱜᱼᱟ ᱢᱟᱨᱟᱝ ᱜᱚ᱾ ᱤᱱᱟᱹ ᱛᱟᱭᱚᱢ ᱨᱮᱱᱟᱜ ᱠᱟᱛᱷᱟ ᱫᱚ ᱟᱞᱚᱢ ᱵᱷᱟᱵᱤᱛᱚᱜᱼᱟ᱾ ᱟᱢ ᱛᱚᱢ ᱩᱭᱦᱟᱹᱨ ᱵᱷᱟᱵᱽᱱᱟᱜ ᱠᱟᱱᱟ ᱡᱮ ᱱᱤᱭᱟᱹ ᱨᱮ ᱥᱳᱱᱟᱢᱤ ᱨᱮᱠᱚ ᱦᱮᱡ ᱞᱮᱱᱠᱷᱟᱱ ᱚᱠᱟᱨᱤᱧ ᱛᱟᱦᱮᱱᱟ, ᱚᱠᱟᱨᱤᱧ ᱫᱚᱦᱚᱭᱮᱭᱟ, ᱢᱮᱱᱠᱷᱟᱱ ᱚᱱᱟ ᱠᱚᱫᱚ ᱟᱞᱚᱢ ᱵᱷᱟᱵᱤᱛᱚᱜᱼᱟ ᱢᱟᱨᱟᱝ ᱜᱚ᱾ ᱟᱨ ᱤᱧ ᱢᱮᱱᱟᱹᱧᱟ, ᱤᱧ ᱢᱮᱱᱟᱹᱧ ᱜᱮᱭᱟ ᱥᱟᱱᱟᱢᱟᱜ ᱜᱮ ᱢᱮᱱᱟᱜᱼᱟ ᱢᱟᱨᱟᱝ ᱜᱚ᱾ ᱤᱧᱟᱹᱜ ᱠᱷᱟᱹᱞᱤ ᱠᱟᱛᱷᱟ ᱢᱟᱱᱟᱣ ᱵᱟᱛᱟᱣ ᱦᱩᱭᱩᱜ ᱛᱟᱢᱟ ᱢᱟᱨᱟᱝ ᱜᱚ᱾ ᱤᱧ ᱫᱚᱧ ᱢᱮᱛᱟᱢ ᱠᱟᱱᱟ, ᱟᱞᱮ ᱨᱮᱱ ᱵᱚᱭᱦᱟ ᱛᱟᱠᱚ ᱠᱚ ᱦᱮᱡ ᱞᱮᱱᱠᱷᱟᱱ ᱥᱚᱢᱟᱡᱽ ᱥᱟᱶᱛᱟ ᱨᱮᱱ ᱦᱚᱲ ᱵᱟᱞᱟᱝ ᱵᱟᱲᱟᱭ ᱦᱚᱪᱚ ᱠᱚᱣᱟ᱾ ᱪᱮᱫ ᱵᱟᱞᱟᱝ ᱵᱟᱲᱟᱭ ᱦᱚᱪᱚ ᱠᱚᱣᱟ? ᱦᱳᱭ ᱢᱟᱨᱟᱝ ᱜᱚ, ᱦᱳᱭ᱾ ᱟᱹᱛᱩ ᱚᱲᱟᱜ ᱛᱮᱦᱚᱸ ᱵᱟᱞᱟᱝ ᱤᱫᱤ ᱨᱩᱣᱟᱹᱲᱮᱭᱟ᱾ ᱪᱮᱫ ᱵᱟᱞᱟᱝ ᱤᱫᱤ ᱨᱩᱣᱟᱹᱲᱮᱭᱟ? ᱦᱳᱭ᱾ ᱩᱱᱤ ᱫᱚ ᱚᱸᱰᱮ ᱠᱷᱚᱱ ᱜᱮ ᱦᱟᱱᱟ ᱚᱱᱟᱛᱷ ᱟᱥᱨᱚᱢ ᱛᱮᱞᱟᱝ ᱤᱫᱤ ᱠᱚᱭᱟ ᱢᱟᱨᱟᱝ ᱜᱚ᱾ ᱚᱱᱟᱛᱷ ᱟᱥᱨᱚᱢ ᱛᱮᱞᱟᱝ ᱤᱫᱤ ᱦᱚᱴᱚ ᱠᱟᱭᱟ? ᱦᱳᱭ ᱢᱟᱨᱟᱝ ᱜᱚ, ᱚᱱᱟᱛᱷ ᱟᱥᱨᱚᱢ ᱛᱮᱞᱟᱝ ᱤᱫᱤ ᱦᱚᱴᱚ ᱠᱟᱭᱟ᱾ ᱧᱮᱞᱮᱭᱟᱢ ᱚᱸᱰᱮ ᱜᱮ ᱩᱱᱤ ᱫᱚ ᱦᱟᱨᱟ ᱵᱩᱨᱩᱜᱼᱟᱭ, ᱚᱞ ᱯᱟᱲᱦᱟᱣ ᱥᱮᱬᱟᱭᱟ, ᱦᱚᱲ ᱞᱮᱠᱟᱱ ᱦᱚᱲᱮ ᱵᱮᱱᱟᱜᱼᱟ᱾ ᱦᱚᱲᱮ ᱵᱮᱱᱟᱜᱼᱟ? ᱦᱳᱭ ᱢᱟᱨᱟᱝ ᱜᱚ, ᱦᱳᱭ, ᱦᱚᱲ ᱞᱮᱠᱟᱱ ᱦᱚᱲᱮ ᱵᱮᱱᱟᱜᱼᱟ᱾ ᱟᱢ ᱴᱷᱮᱱ ᱡᱳᱨ ᱤᱧ ᱱᱮᱦᱚᱨᱚᱜ ᱠᱟᱱᱟ ᱵᱮᱴᱟ, ᱱᱤᱭᱟᱹ ᱡᱟᱛᱨᱟ ᱛᱮ ᱵᱟᱧᱪᱟᱣ ᱠᱟᱹᱧ ᱢᱮ ᱵᱮᱴᱟ, ᱱᱤᱭᱟᱹ ᱡᱟᱛᱨᱟ ᱛᱮ ᱵᱟᱧᱪᱟᱣ ᱠᱟᱹᱧ ᱢᱮ᱾ ᱵᱟᱧᱪᱟᱜ ᱟᱢ ᱢᱟᱨᱟᱝ ᱜᱚ, ᱵᱟᱧᱪᱟᱜ ᱟᱢ, ᱵᱟᱧᱪᱟᱜ ᱟᱢ, ᱥᱟᱶᱛᱮ ᱟᱢ ᱨᱮᱱ ᱦᱚᱲᱢᱚ ᱨᱮ ᱥᱳᱱᱟᱢᱤ ᱨᱮ ᱵᱟᱧᱪᱟᱜ ᱢᱟᱨᱟᱝ ᱜᱚ᱾ ᱠᱷᱟᱹᱞᱤ ᱤᱧᱟᱹᱜ ᱠᱟᱛᱷᱟ ᱢᱚᱛᱚ ᱥᱟᱱᱟᱢ ᱢᱟᱨᱟᱝ ᱜᱚ, ᱟᱞᱚᱢ ᱵᱤᱞᱚᱢᱟ, ᱟᱞᱚᱢ ᱵᱤᱞᱚᱢᱟ ᱫᱮᱞᱟᱝ, ᱩᱥᱟᱹᱨᱟᱭ ᱢᱮ ᱢᱟᱨᱟᱝ ᱜᱚ, ᱩᱥᱟᱹᱨᱟ ᱛᱟᱲᱟᱢ ᱢᱮ ᱫᱮᱞᱟᱝ, ᱤᱧ ᱥᱟᱶ ᱩᱥᱟᱹᱨᱟ ᱛᱟᱲᱟᱢ ᱢᱮ ᱫᱮᱞᱟᱝ, ᱟᱞᱚᱢ ᱵᱤᱞᱚᱢᱟ᱾ ᱦᱳᱭ ᱛᱚᱵᱮ ᱥᱟᱨᱡᱚᱢ ᱵᱮᱴᱟ, ᱪᱚᱞᱚ ᱞᱟᱝ᱾ ᱪᱚᱞᱚ ᱞᱟᱝ᱾ ᱱᱤᱛ ᱫᱚ 22 ᱥᱮᱨᱢᱟ ᱛᱟᱭᱚᱢ ᱥᱚᱦᱨᱟᱭ ᱵᱚᱸᱜᱟ ᱨᱮᱱᱟᱜ ᱪᱤᱛᱟᱹᱨ ᱵᱚᱱ ᱧᱮᱞ ᱧᱟᱢᱟ᱾ ᱮᱭᱟ, ᱮ ᱵᱟᱹᱵᱩ, ᱢᱤᱫᱴᱤᱡ ᱚᱲᱟᱜ ᱟᱞᱚᱯᱮ ᱵᱟᱫᱟ᱾ ᱡᱚᱛᱚ ᱚᱲᱟᱜ ᱨᱮ ᱥᱤᱢ, ᱵᱩᱥᱟᱹᱜ ᱥᱤᱢ ᱠᱚ ᱡᱚᱛᱚ ᱥᱟᱵ ᱠᱚ, ᱵᱩᱡᱽ ᱫᱟᱯᱮ? ᱦᱟᱹᱛᱤ ᱞᱮᱠᱟ ᱥᱚᱦᱨᱟᱭ ᱯᱚᱨᱚᱵᱽ ᱠᱟᱱᱟ ᱥᱮ ᱵᱟᱹᱵᱩ᱾ ᱟᱨᱮ, ᱚᱠᱚᱭᱟᱜ ᱨᱟᱡᱽ ᱜᱮ ᱵᱟᱝ ᱥᱟᱨᱮᱲᱚᱜᱼᱟ ᱭᱟ, ᱦᱮᱸ? ᱵᱟᱵᱟ, ᱟᱵᱚ ᱡᱚᱛᱚ ᱫᱤᱱᱟᱜ ᱯᱟᱨᱟᱵᱽ ᱥᱮ, ᱢᱟᱥᱮ᱾ ᱟᱨᱮ, ᱟᱯᱮᱭᱟᱜ ᱜᱚᱜᱚ ᱦᱚᱲ ᱥᱚᱸᱜᱮ ᱫᱚ ᱡᱷᱟᱢᱮᱞᱟ ᱠᱟᱱ ᱜᱮᱭᱟ᱾ ᱟᱨᱮ, ᱚᱠᱟᱨᱮ ᱪᱟᱣᱨᱤ ᱮᱢᱟᱱ ᱪᱮᱫ ᱠᱚᱪᱚᱝ ᱯᱮ ᱟᱫᱟ? ᱟᱨ ᱤᱧ ᱛᱚᱞᱟᱥ ᱠᱟᱛᱟ ᱯᱮᱭᱟ ᱵᱟ᱾ ᱢᱟ ᱛᱚ ᱵᱷᱟᱞᱟ, ᱚᱠᱟᱴᱟᱜ ᱥᱟᱢᱵᱲᱟᱢ ᱥᱟᱢᱵᱲᱟᱣᱟ? ᱟᱨᱮ, ᱱᱚᱛᱮ ᱥᱚᱦᱨᱟᱭ ᱨᱮᱱᱟᱜ ᱦᱟᱺᱰᱤ ᱥᱟᱢᱵᱲᱟ ᱥᱮ ᱦᱤᱞᱤᱧᱟᱜ ᱥᱟᱢᱵᱲᱟ? ᱟᱨᱮ, ᱩᱱᱟᱹᱜ ᱠᱟᱛᱮᱧ ᱢᱮᱛᱟᱫ ᱠᱚ ᱛᱟᱦᱮᱸᱫ, ᱮᱭᱟ, ᱮᱭᱟ, ᱤᱧ ᱫᱟᱫᱟ ᱜᱮᱥᱮ ᱪᱷᱟᱹᱛᱤᱠ ᱠᱚ ᱜᱚᱡ ᱟᱠᱟᱫᱮᱭᱟ, ᱢᱮᱱᱠᱷᱟᱱ ᱤᱧ ᱛᱚ ᱢᱮᱱᱟᱭᱟ᱾ ᱢᱮᱱᱠᱷᱟᱱ ᱵᱟ, ᱟᱨ ᱩᱱᱤ ᱜᱤᱫᱽᱨᱟᱹ ᱦᱚᱸ ᱞᱮᱯᱲᱟ ᱛᱤᱱᱟᱹᱜ ᱠᱟᱛᱮᱧ ᱢᱮᱛᱟ ᱫᱮᱭᱟ, ᱮᱭᱟ ᱵᱟᱹᱵᱩ, ᱮᱭᱟ, ᱮ ᱵᱟᱹᱵᱩ, ᱫᱮᱞᱟᱭᱟ, ᱛᱤᱱᱟᱹᱜ ᱜᱟᱱ ᱯᱮ ᱟᱫᱟᱭ ᱠᱮᱫ ᱛᱟᱵᱚᱱᱟ, ᱫᱮᱞᱟ ᱦᱤᱡᱩᱜ ᱯᱮ ᱥᱮ ᱫᱮᱞᱟ᱾ ᱦᱚᱯᱚᱱ ᱵᱟ, ᱦᱚᱯᱚᱱ ᱵᱟ᱾ ᱮ ᱵᱟᱹᱵᱩ᱾ ᱱᱚᱣᱟ ᱠᱚᱨᱮ ᱫᱚ ᱥᱟᱱᱟᱢ ᱚᱲᱟᱜ ᱨᱮᱜᱮ ᱟᱫᱟᱭ ᱦᱩᱭᱱᱟ᱾ ᱮᱠᱫᱚᱢ ᱱᱤᱛ ᱫᱚ ᱵᱟᱹᱵᱩ᱾ ᱚᱠᱟ ᱥᱮᱱ ᱵᱚᱱ ᱪᱟᱞᱟᱜᱼᱟ? ᱮᱠᱫᱚᱢ ᱦᱟᱹᱱᱤ ᱠᱩᱞᱦᱤ ᱫᱷᱟᱨᱮ ᱢᱟᱥᱴᱟᱨ ᱵᱟᱹᱵᱩ ᱚᱲᱟᱜ ᱵᱚᱱ ᱪᱟᱞᱟᱜᱼᱟ, ᱫᱮᱞᱟ ᱵᱚᱱ ᱥᱮ᱾ ᱩᱱᱤ ᱢᱟᱥᱴᱟᱨ ᱵᱟᱹᱵᱩ ᱚᱲᱟᱜ? ᱦᱳᱭ ᱭᱟ᱾ ᱟᱪᱪᱷᱟ, ᱫᱮᱞᱟ ᱵᱚᱱ ᱚᱱᱛᱮ ᱜᱮ, ᱢᱟᱥᱴᱟᱨ ᱵᱟᱹᱵᱩ ᱚᱲᱟᱜ ᱥᱮᱱ ᱜᱮ᱾ ᱦᱳᱭ, ᱪᱚᱞᱚ, ᱟᱪᱪᱷᱟ, ᱪᱚᱞᱚ᱾ ᱪᱚᱞᱚ ᱵᱟᱹᱵᱩ, ᱪᱚᱞᱚ᱾ ᱮᱠᱫᱚᱢ ᱵᱟᱹᱵᱩ ᱞᱟᱹᱭ ᱟᱵᱮᱱ ᱠᱟᱱᱟ, ᱢᱤᱫᱴᱤᱡ ᱚᱲᱟᱜ ᱟᱞᱚᱵᱮᱱ ᱵᱟᱫᱟ᱾ ᱦᱳᱭ᱾ ᱦᱮᱸ ᱛᱚ, ᱴᱷᱤᱠ ᱮᱱᱟ᱾ ᱛᱩᱨᱩᱡ ᱪᱟᱣᱞᱮ ᱵᱩᱥᱟᱹᱜ ᱥᱤᱢ ᱥᱟᱵ᱾ ᱴᱷᱤᱠ ᱮᱱᱟ᱾ ᱦᱳᱭ, ᱪᱚᱞᱚ, ᱪᱚᱞᱚ᱾ ᱪᱚᱞᱚ ᱵᱮᱴᱟ, ᱪᱚᱞᱚ, ᱪᱚᱞᱚ᱾ ᱪᱚᱞᱚ, ᱪᱚᱞᱚ᱾ ᱮᱠᱫᱚᱢ ᱵᱟᱹᱵᱩ ᱧᱮᱞᱟ᱾ ᱮᱭᱳ, ᱮᱭᱳ ᱜᱳ, ᱟᱸᱡᱚᱢ ᱫᱟᱢ? ᱮᱭᱳ᱾ ᱦᱳᱭ ᱵᱮᱴᱟ, ᱪᱮᱫ ᱮᱢ ᱦᱚᱦᱚᱭᱟ? ᱮᱭᱳ, ᱟᱹᱰᱤ ᱫᱤᱱ ᱠᱷᱚᱱᱟᱜ ᱢᱤᱫᱴᱟᱝ ᱠᱟᱛᱷᱟ ᱠᱩᱞᱤ ᱥᱟᱱᱟᱧ ᱠᱟᱱ ᱛᱟᱦᱮᱸᱫ᱾ ᱪᱮᱫ ᱚᱱᱠᱟᱱ ᱠᱟᱛᱷᱟ ᱠᱟᱱᱟ ᱵᱮᱴᱟ, ᱢᱟ ᱞᱟᱹᱭ ᱢᱮ᱾ ᱮᱭᱳ, ᱟᱢ ᱢᱟᱢ ᱢᱮᱛᱟᱧ ᱠᱟᱱ ᱛᱟᱦᱮᱸᱫ, ᱟᱢ ᱵᱟᱵᱟ ᱫᱚ ᱵᱟᱹᱱᱩᱜ ᱮᱭᱟ, ᱟᱢ ᱵᱟᱵᱟ ᱫᱚᱭ ᱵᱚᱸᱜᱟ ᱛᱟᱞᱟᱣ ᱠᱟᱱᱟ᱾ ᱢᱮᱱᱠᱷᱟᱱ ᱪᱤᱠᱟᱹ ᱞᱮᱠᱟᱛᱮ ᱟᱨ ᱚᱠᱟᱨᱮ ᱵᱚᱸᱜᱟ ᱛᱟᱞᱟᱣ ᱠᱟᱱᱟ? ᱤᱧ ᱢᱟᱛᱚ ᱢᱮᱫ ᱛᱮᱦᱚᱸ ᱵᱟᱹᱧ ᱧᱮᱞ ᱞᱮᱫᱮᱭᱟ᱾ ᱟᱪᱪᱷᱟ ᱭᱳ, ᱚᱱᱟ ᱫᱚ ᱡᱟᱦᱟᱸᱭᱮᱱ ᱜᱮ᱾ ᱢᱟᱥᱮ ᱞᱟᱹᱭ ᱢᱮ, ᱟᱛᱳ ᱴᱚᱞᱟ ᱨᱮ ᱥᱟᱱᱟᱢ ᱦᱚᱲ ᱪᱮᱫᱟᱜ ᱴᱩᱣᱟᱹᱨ ᱢᱟᱥᱴᱟᱨ ᱵᱟᱝ ᱢᱮᱱ ᱠᱟᱛᱮ ᱵᱤᱫᱷᱩᱣᱟᱹ ᱢᱟᱥᱴᱟᱨ ᱪᱮᱫᱟᱜ ᱠᱚ ᱢᱮᱛᱟᱹᱧ ᱠᱟᱱᱟ? ᱞᱟᱹᱭ ᱢᱮᱭᱳ, ᱪᱮᱫᱟᱜ ᱮᱢ ᱛᱷᱤᱨ ᱠᱟᱱᱟ? ᱦᱚᱲ ᱫᱚ ᱡᱟᱦᱟᱱᱟᱜ ᱜᱮ ᱢᱮᱱ ᱦᱚᱪᱚ ᱟᱠᱚ ᱢᱮᱥᱮ ᱵᱮᱴᱟ, ᱤᱧ ᱛᱚ ᱟᱢ ᱟᱭᱳ ᱠᱟᱱᱟᱭ᱾ ᱵᱟᱝ ᱟᱭᱳ, ᱛᱮᱦᱮᱧ ᱫᱚ ᱥᱟᱹᱨᱤ ᱠᱟᱛᱷᱟ ᱞᱟᱹᱞᱟᱹᱭ ᱛᱮᱜᱮ ᱦᱩᱭᱩᱜ ᱛᱟᱢᱟ᱾ ᱩᱱᱟᱹᱜ ᱫᱤᱱ ᱫᱚ ᱦᱩᱱᱟᱹᱝ ᱮᱲᱮ ᱮᱲᱮ ᱜᱮ ᱞᱟᱸᱫᱟ ᱞᱟᱸᱫᱟ ᱠᱚ ᱢᱮᱛᱟᱹᱧ ᱠᱟᱱ ᱛᱟᱦᱮᱸᱱ, ᱢᱮᱱᱠᱷᱟᱱ ᱫᱤᱱ ᱦᱤᱞᱳᱜ ᱥᱟᱨᱟ ᱜᱷᱟᱹᱲᱤ ᱪᱮᱫᱟᱜ ᱠᱚ ᱢᱮᱛᱟᱹᱧ ᱠᱟᱱᱟ? ᱱᱚᱣᱟ ᱨᱮᱱᱟᱜ ᱤᱧ ᱚᱱᱟ ᱯᱷᱮᱰᱟᱛ ᱠᱟᱛᱷᱟ ᱵᱟᱲᱟᱭ ᱛᱮᱜᱮ ᱦᱩᱭᱩᱜ ᱛᱤᱧᱟᱹ ᱭᱳ, ᱵᱟᱲᱟᱭ ᱛᱮᱜᱮ ᱦᱩᱭᱩᱜ ᱛᱤᱧᱟᱹ ᱛᱮᱦᱮᱧ᱾ ᱢᱟᱥᱴᱟᱨ ᱫᱟ, ᱢᱟᱥᱴᱟᱨ ᱫᱟ, ᱚᱲᱟᱜ ᱨᱮ ᱢᱮᱱᱟᱜ ᱠᱟᱜ ᱢᱮᱭᱟ ᱥᱮ? ᱦᱳᱭ ᱭᱟ ᱵᱟᱹᱵᱩ, ᱢᱮᱱᱟᱹᱧ ᱜᱮᱭᱟ᱾ ᱪᱮᱫ ᱯᱮ ᱢᱮᱱᱫᱟ? ᱫᱮᱞᱟ ᱱᱚᱛᱮ ᱜᱮ ᱦᱤᱡᱩᱜ ᱛᱟᱵᱚᱱ ᱯᱮ᱾ ᱟᱪᱪᱷᱟ, ᱥᱮᱛᱟᱜ ᱥᱮᱛᱟᱜ ᱜᱮᱯᱮ ᱦᱤᱨᱤ ᱜᱚᱫ ᱠᱟᱫᱤᱧᱟ, ᱪᱮᱫ ᱵᱮᱯᱟᱨ ᱭᱟ? ᱦᱳᱭ ᱢᱟᱥᱴᱟᱨ ᱫᱟ, ᱛᱮᱦᱮᱧ ᱫᱚ ᱟᱵᱚᱣᱟᱜ ᱜᱚᱰ ᱵᱚᱸᱜᱟ ᱠᱟᱱᱟ ᱛᱚ᱾ ᱟᱪᱪᱷᱟ᱾ ᱚᱱᱟᱛᱮ ᱥᱮᱛᱟᱜ ᱥᱮᱛᱟᱜ ᱜᱮ ᱪᱩᱨᱩᱡ ᱪᱟᱣᱞᱮ, ᱥᱤᱢ ᱵᱩᱥᱟᱹᱜ ᱟᱨ 5 ᱴᱟᱠᱟ ᱯᱚᱭᱥᱟ ᱟᱫᱟᱭ ᱞᱮ ᱦᱮᱡ ᱠᱟᱱᱟ᱾ ᱟᱨ ᱫᱷᱤᱱᱟᱹᱝ ᱟᱹᱭᱩᱵ ᱵᱮᱲᱟ ᱫᱚ ᱱᱟᱜ ᱟᱢ ᱦᱚᱸ ᱚᱱᱟ ᱜᱚᱰ ᱵᱚᱸᱜᱟ ᱴᱟᱺᱰᱤ ᱥᱮᱱ ᱜᱮ ᱥᱳᱲᱮ ᱡᱚᱢᱮᱢ ᱪᱟᱞᱟᱜᱼᱟ, ᱦᱳᱭ ᱥᱮ? ᱮᱭᱟ ᱵᱟᱹᱵᱩ, ᱛᱮᱦᱮᱧ ᱫᱚ ᱵᱟᱹᱧ ᱮᱢᱟ ᱟᱯᱮ ᱠᱟᱱᱟ ᱭᱟ᱾ ᱪᱮᱫᱟᱜ? ᱪᱮᱫ ᱦᱚᱛᱮᱡ ᱛᱮ ᱵᱟᱢ ᱮᱢᱟ ᱞᱮᱭᱟ? ᱮᱭᱟ, ᱛᱮᱦᱮᱧ ᱫᱚᱧ ᱢᱮᱛᱟ ᱟᱯᱮ ᱠᱟᱱᱟ, ᱵᱟᱹᱧ ᱮᱢᱟ ᱯᱮᱭᱟ᱾ ᱵᱩᱡᱷᱟᱹᱣ? ᱪᱮᱫᱟᱜ ᱥᱮ ᱛᱮᱦᱮᱧ ᱫᱚ ᱞᱚᱠᱠᱷᱤ ᱵᱟᱨ ᱠᱟᱱᱟ ᱭᱟ᱾ ᱚᱱᱟ ᱫᱚ ᱪᱮᱫ ᱵᱩᱡᱷᱟᱹᱜ ᱠᱟᱱ ᱛᱟᱢᱟ ᱢᱟᱥᱴᱟᱨ? ᱯᱷᱟᱨᱪᱟ ᱯᱷᱟᱨᱪᱤ ᱜᱮ ᱞᱟᱹᱭ ᱢᱮᱥᱮ᱾ ᱮᱭᱟ, ᱯᱷᱟᱨᱪᱟ ᱯᱷᱟᱨᱪᱤ ᱜᱮᱛᱚᱧ ᱢᱮᱛᱟ ᱯᱮ ᱠᱟᱱᱟ, ᱛᱮᱦᱮᱧ ᱫᱚ ᱵᱟᱹᱧ ᱮᱢᱟ ᱯᱮᱭᱟ᱾ ᱪᱮᱫᱟᱜ? ᱪᱮᱫ ᱦᱚᱛᱮᱡ ᱛᱮ ᱵᱟᱢ ᱮᱢᱟ ᱞᱮᱭᱟ? ᱮᱭᱟ, ᱥᱚᱡᱷᱮ ᱠᱟᱛᱷᱟ ᱛᱤᱧ ᱢᱮᱛᱟ ᱯᱮ ᱠᱟᱱᱟ, ᱤᱧ ᱫᱚ ᱥᱟᱱᱛᱟᱲᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱫᱚ ᱵᱟᱹᱧ ᱠᱩᱥᱤᱭᱟᱜᱼᱟ᱾ ᱛᱚᱵᱮ ᱪᱮᱫ ᱠᱚᱢ ᱠᱩᱥᱤᱭᱟᱜᱼᱟ ᱢᱟᱥᱴᱟᱨ? ᱟᱸᱡᱚᱢ ᱢᱮ, ᱤᱧ ᱚᱠᱟ ᱠᱚᱧ ᱠᱩᱥᱤᱭᱟᱜᱼᱟ, ᱚᱱᱟ ᱫᱚ ᱵᱮᱥ ᱴᱷᱤᱠ ᱞᱩᱛᱩᱨ ᱵᱤᱫ ᱠᱟᱛᱮ ᱟᱸᱡᱚᱢ ᱢᱮ᱾ ᱤᱧ ᱫᱚᱧ ᱠᱩᱥᱤᱭᱟᱜᱼᱟ ᱫᱩᱨᱜᱟ ᱯᱩᱡᱟᱹ, ᱤᱧ ᱫᱚᱧ ᱠᱩᱥᱤᱭᱟᱜᱼᱟ ᱠᱟᱞᱤ ᱯᱩᱡᱟᱹ, ᱤᱧ ᱫᱚᱧ ᱠᱩᱥᱤᱭᱟᱜᱼᱟ ᱥᱚᱨᱚᱥᱚᱛᱤ ᱯᱩᱡᱟᱹ ᱞᱮᱠᱟᱱ ᱧᱩᱢ ᱩᱯᱨᱩᱢ ᱩᱛᱥᱚᱵ ᱠᱚ᱾ ᱪᱮᱫᱟᱜ ᱥᱮ ᱱᱚᱣᱟ ᱨᱮᱱᱟᱜ ᱫᱚ ᱥᱚᱨᱠᱟᱨᱤ ᱢᱟᱱᱱᱚᱛᱟ ᱢᱮᱱᱟᱜᱼᱟ᱾ ᱟᱨ ᱟᱵᱚ ᱥᱟᱱᱛᱟᱲᱟᱜ ᱫᱚ ᱭᱟ ᱪᱮᱫ ᱢᱮᱱᱟᱜᱼᱟ, ᱦᱮᱸ? ᱪᱮᱫ ᱢᱮᱱᱟᱜᱼᱟ ᱭᱟ? ᱥᱟᱹᱨᱤ ᱜᱮᱛᱚ ᱪᱮᱫ ᱦᱚᱸ ᱵᱟᱹᱱᱩᱜᱼᱟ, ᱢᱮᱱᱠᱷᱟᱱ ᱟᱵᱚ ᱴᱷᱮᱱ ᱟᱵᱚᱣᱟᱜ ᱩᱯᱨᱩᱢ ᱞᱮᱠᱟᱛᱮ ᱵᱟᱦᱟ, ᱥᱚᱦᱨᱟᱭ, ᱫᱚᱝ, ᱞᱟᱜᱽᱲᱮ ᱥᱟᱶᱛᱮ ᱫᱮᱵᱟ ᱥᱮᱵᱟ ᱠᱟᱹᱢᱤ ᱠᱚᱫᱚ ᱢᱮᱱᱟᱜᱼᱟ᱾ ᱮᱭᱟ, ᱚᱱᱠᱟᱱ ᱫᱮᱵᱟ ᱥᱮᱵᱟ ᱠᱟᱹᱢᱤ ᱠᱚᱨᱟᱣ ᱠᱟᱛᱮ ᱪᱮᱫ ᱦᱩᱭᱩᱜᱼᱟ? ᱠᱷᱟᱹᱞᱤ ᱱᱚᱣᱟ ᱥᱟᱱᱛᱟᱲ ᱥᱟᱶᱛᱟ ᱨᱮ ᱢᱟᱹᱱᱢᱤ ᱮᱲᱮ ᱫᱚᱦᱚ ᱜᱮ ᱦᱩᱭᱩᱜᱼᱟ, ᱟᱨ ᱪᱮᱫ ᱦᱚᱸ ᱵᱟᱝ ᱦᱩᱭᱩᱜᱼᱟ, ᱵᱩᱡᱷᱟᱹᱣ? ᱠᱷᱚᱵᱚᱨᱫᱟᱨ ᱢᱟᱥᱴᱟᱨ, ᱢᱚᱪᱟ ᱥᱟᱢᱲᱟᱣ ᱠᱟᱛᱮᱢ ᱨᱚᱲᱟ᱾ ᱟᱢ ᱟᱯᱮ ᱞᱮᱠᱟᱱ ᱵᱤᱫᱷᱣᱟᱹ ᱥᱟᱱᱛᱟᱲ ᱠᱚᱜᱮ ᱮᱴᱟᱜ ᱥᱟᱶᱛᱟ ᱨᱮᱱᱟᱜ ᱥᱤᱠᱷᱱᱟᱹᱛ ᱦᱟᱛᱟᱣ ᱠᱟᱛᱮ ᱥᱟᱱᱛᱟᱲ ᱥᱟᱶᱛᱟ ᱩᱜᱟᱹᱨ ᱨᱮ ᱞᱟᱜᱟᱣ ᱮᱫᱟ ᱯᱮ ᱥᱟᱢᱵᱷᱟᱣᱱᱟ᱾ ᱞᱟᱜᱟᱣᱟᱹᱧ, 100 ᱵᱟᱨᱤᱧ ᱞᱟᱜᱟᱣᱟ᱾ ᱫᱩ ᱟᱫᱚ ᱯᱮ ᱪᱤᱠᱟᱹᱧᱟ? ᱟᱯᱮ ᱫᱚ ᱚᱱᱠᱟ ᱨᱟᱭ ᱨᱤᱛ ᱦᱚᱵᱚᱨ ᱠᱟᱛᱮ ᱯᱤᱲᱦᱤ ᱠᱮ ᱯᱤᱲᱦᱤ ᱚᱢᱟ ᱠᱚ ᱯᱮᱭᱟ᱾ ᱟᱨ ᱤᱧ ᱞᱮᱠᱟᱱ ᱢᱟᱹᱱᱢᱤ ᱫᱚ ᱠᱷᱟ ᱞᱮ ᱞᱟᱸᱫᱟ ᱡᱚᱝᱟ᱾ ᱫᱩ ᱟᱫᱚᱢ ᱪᱤᱠᱟᱹᱧᱟ ᱭᱟ? ᱦᱮᱸ? ᱪᱮᱫ ᱮᱢ ᱪᱤᱠᱟᱹ ᱛᱤᱧᱟ? ᱟᱞᱮ ᱫᱚ ᱟᱢ ᱴᱷᱮᱱ ᱪᱤᱠᱟᱹ ᱞᱟᱹᱜᱤᱫ ᱫᱚ ᱵᱟᱝ ᱞᱮ ᱦᱮᱡ ᱠᱟᱱᱟ᱾ ᱴᱷᱤᱠ ᱜᱮᱭᱟ ᱢᱟᱥᱴᱟᱨ, ᱟᱞᱚᱢ ᱮᱢᱟ ᱞᱮᱭᱟ᱾ ᱫᱮᱞᱟ ᱵᱚᱱ ᱭᱟ᱾ ᱪᱚᱞᱚ ᱵᱚᱱ᱾ ᱦᱮᱸ, ᱦᱮᱸ, ᱫᱩ ᱪᱟᱞᱟᱜ ᱯᱮᱭᱟ᱾ ᱤᱧ ᱫᱚ ᱩᱱᱟᱹᱜ ᱵᱩᱡᱷᱟᱹᱣ ᱫᱚ ᱵᱟᱝ ᱦᱩᱭᱩᱜ ᱛᱟᱯᱮᱭᱟ, ᱵᱩᱡᱷᱟᱹᱣ? ᱴᱷᱤᱠ ᱜᱮᱭᱟ ᱢᱟᱥᱴᱟᱨ, ᱚᱠᱛᱚ ᱥᱮᱴᱮᱨ ᱞᱮᱠᱷᱟᱱ ᱫᱚᱦᱲᱟ ᱟᱨᱦᱚᱸ ᱧᱟᱯᱟᱢ ᱦᱩᱭᱩᱜ ᱜᱮᱭᱟ᱾ ᱮᱭ ᱨᱮ! ᱩᱱ ᱡᱚᱠᱷᱟᱱ ᱮᱢ ᱵᱩᱡᱷᱟᱹᱣ ᱫᱟᱲᱮᱭᱟᱜᱼᱟ, ᱩᱱ ᱡᱚᱠᱷᱟᱱ ᱮᱢ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱪᱟᱞᱟᱜ ᱠᱟᱱᱟ᱾ ᱦᱮᱸ, ᱟᱹᱛᱩ ᱪᱟᱞᱟᱜ ᱯᱮ᱾ ᱛᱟᱞᱟ ᱦᱮᱡ ᱠᱟᱛᱮ ᱤᱧᱟᱹᱜ ᱵᱚᱦᱚᱜ ᱯᱮ ᱵᱟᱹᱲᱤᱡ ᱪᱟᱵᱟ ᱠᱮᱫ ᱛᱤᱧᱟ᱾ ᱥᱮᱵᱟ ᱠᱟᱹᱢᱤ ᱠᱚ ᱩᱫᱩᱜᱚᱜ ᱠᱟᱱᱟ, ᱡᱟᱹᱛᱤ ᱥᱟᱶᱛᱟ ᱠᱚ ᱩᱫᱩᱜᱚᱜ ᱠᱟᱱᱟ᱾ ᱮᱭ ᱞᱮᱞᱦᱟ ᱥᱟᱱᱛᱟᱲ, ᱱᱤᱛ ᱱᱚᱣᱟ ᱥᱚᱥᱚᱱᱚᱜ ᱡᱩᱜᱽ ᱨᱮᱢᱟ ᱢᱟᱹᱱᱢᱤ ᱞᱮᱠᱟᱛᱮ ᱢᱟ ᱵᱟᱝᱜᱮ, ᱫᱟᱹᱱᱢᱤ ᱞᱮᱠᱟᱛᱮ ᱦᱚᱸ ᱵᱟᱝ, ᱤᱧ ᱛᱟᱦᱮᱨ ᱢᱳᱲ ᱫᱚ ᱵᱟᱝ ᱯᱮ ᱧᱟᱢ ᱠᱮᱭᱟ, ᱵᱩᱡᱷᱟᱹᱣ? ᱮ ᱵᱮᱴᱟ, ᱱᱚᱝᱠᱟᱱ ᱠᱟᱛᱷᱟ ᱫᱚ ᱵᱟᱠᱚ ᱢᱮᱱᱟ᱾ ᱱᱩᱠᱩ ᱟᱛᱳ ᱚᱲᱟᱜ ᱦᱚᱲ ᱫᱚ ᱵᱩᱜᱤᱭᱟᱜ ᱜᱮᱠᱚ ᱠᱟᱹᱢᱤᱭᱟ ᱵᱮᱴᱟ᱾ ᱵᱩᱜᱤᱭᱟᱜ ᱫᱚ ᱩᱠᱩᱨ ᱟᱱᱤᱭᱳ? ᱟᱛᱳ ᱚᱲᱟᱜ, ᱟᱛᱳ ᱚᱲᱟᱜ ᱟᱨ ᱫᱷᱚᱨᱚᱢ ᱠᱟᱛᱮ ᱪᱮᱫ ᱦᱩᱭᱩᱜᱼᱟ? ᱡᱟᱦᱟᱸ ᱥᱟᱶᱛᱟ ᱨᱮᱱᱟᱜ ᱢᱟᱱᱱᱚᱛᱟ ᱜᱮ ᱵᱟᱹᱱᱩᱜᱼᱟ, ᱡᱟᱦᱟᱸ ᱫᱷᱚᱨᱚᱢ ᱨᱮᱱᱟᱜ ᱠᱚᱞᱚᱢ ᱠᱳᱰ ᱵᱟᱹᱱᱩᱜᱼᱟ, ᱚᱱᱟ ᱥᱟᱶᱛᱟ ᱨᱮ ᱵᱟᱝ ᱛᱟᱦᱮᱱ ᱜᱮ ᱵᱩᱜᱤᱭᱟ ᱭᱳ, ᱵᱟᱝ ᱛᱟᱦᱮᱱ ᱜᱮ ᱵᱩᱜᱤᱭᱟ᱾ ᱱᱚᱣᱟ ᱥᱟᱶᱛᱟ ᱠᱷᱚᱱ ᱫᱚ ᱚᱠᱟᱛᱮᱢ ᱪᱟᱞᱟᱜᱼᱟ ᱵᱮᱴᱟ? ᱚᱠᱟᱛᱤᱧ ᱪᱟᱞᱟᱜᱼᱟ ᱥᱮ ᱵᱟᱹᱧ ᱪᱟᱞᱟᱜᱼᱟ, ᱚᱱᱟ ᱞᱟᱹᱜᱤᱫ ᱛᱮᱫᱚ ᱵᱟᱝ ᱵᱷᱟᱹᱵᱤᱛᱚᱜ ᱦᱩᱭᱩᱜ ᱛᱟᱢᱟ ᱭᱳ, ᱵᱟᱝ ᱵᱷᱟᱹᱵᱤᱛᱚᱜ ᱦᱩᱭᱩᱜ ᱛᱟᱢᱟ᱾ ᱪᱮᱫᱟᱜ ᱵᱟᱹᱧ ᱵᱷᱟᱹᱵᱤᱛᱚᱜᱼᱟ ᱵᱮᱴᱟ? ᱪᱮᱫᱟᱜ ᱵᱟᱹᱧ ᱵᱷᱟᱹᱵᱤᱛᱚᱜᱼᱟ? ᱚᱱᱟᱛᱷ ᱟᱥᱨᱚᱢ ᱨᱮᱢ ᱦᱚᱲ ᱠᱟᱱᱟ ᱢᱮᱱᱛᱮ ᱦᱚᱲ ᱦᱚᱯᱚᱱᱟᱜ ᱟᱹᱨᱤ ᱟᱪᱟᱨ ᱠᱷᱚᱱ ᱟᱢ ᱫᱚᱢ ᱥᱟᱦᱟᱜ ᱠᱟᱱᱟ᱾ ᱪᱮᱫᱟᱜ ᱵᱟᱹᱧ ᱥᱟᱦᱟᱜᱼᱟ ᱭᱳ? ᱪᱮᱫᱟᱜ ᱵᱟᱹᱧ ᱥᱟᱦᱟᱜᱼᱟ? ᱥᱟᱱᱛᱟᱲ ᱥᱟᱶᱛᱟ ᱨᱤᱱ ᱢᱟᱹᱱᱢᱤ ᱢᱟ ᱥᱮᱫᱟᱭ ᱡᱩᱜᱽ ᱠᱷᱚᱱ ᱜᱮ ᱫᱤᱥᱚᱢ ᱠᱷᱚᱱ ᱫᱤᱥᱚᱢ ᱠᱚ ᱧᱤᱨ ᱠᱟᱜᱼᱟ᱾ ᱟᱨ ᱱᱚᱣᱟ ᱫᱤᱥᱚᱢ ᱨᱤᱱ ᱟᱭᱢᱟ ᱥᱟᱱᱛᱟᱲ ᱦᱚᱲ ᱜᱮ ᱩᱱᱠᱩ ᱪᱷᱟᱹᱛᱤᱠ ᱠᱚ ᱥᱟᱱᱛᱟᱲ ᱛᱤᱨᱞᱟᱹ ᱫᱷᱚᱨᱚᱢ ᱱᱟᱥᱟᱣ ᱠᱟᱛᱮ ᱫᱷᱚᱨᱚᱢ ᱠᱚ ᱫᱟᱲᱮᱭᱟᱜᱼᱟ, ᱟᱹᱨᱤ ᱟᱪᱟᱨ ᱠᱚ ᱠᱮᱴᱮᱡᱮᱜᱼᱟ᱾ ᱟᱨ ᱟᱢ ᱫᱚ ᱛᱤᱱᱟᱹᱜ ᱫᱤᱱᱮᱢ ᱛᱟᱦᱮᱱᱟ ᱠᱷᱮᱨᱣᱟᱞ? ᱟᱨ ᱟᱢ ᱫᱚ ᱛᱤᱱᱟᱹᱜ ᱫᱤᱱᱮᱢ ᱛᱟᱦᱮᱱᱟ? ᱮᱱᱛᱮ ᱨᱮᱦᱚᱸ ᱟᱯᱱᱟᱨᱟᱜ ᱡᱟᱹᱛᱤ ᱫᱷᱚᱨᱚᱢ ᱥᱟᱶᱛᱟ ᱫᱚ ᱵᱟᱠᱚ ᱦᱤᱨᱠᱷᱟᱹᱜᱼᱟ ᱵᱮᱴᱟ, ᱵᱟᱠᱚ ᱦᱤᱨᱠᱷᱟᱹᱜᱼᱟ᱾ ᱦᱤᱨᱠᱟᱹ ᱥᱩᱢᱩᱝ ᱫᱚ ᱵᱟᱝ ᱭᱳ, ᱚᱱᱠᱟᱱ ᱡᱟᱹᱛᱤ ᱥᱟᱶᱛᱟ ᱫᱷᱚᱨᱚᱢ ᱫᱚ ᱛᱷᱩ ᱠᱷᱟᱨᱟ ᱠᱟᱛᱮ ᱚᱱᱟ ᱢᱟᱨᱟᱝ ᱢᱟᱨᱟᱝ ᱥᱟᱢᱩᱫ ᱨᱮᱠᱚ ᱪᱟᱯᱟᱫ ᱜᱤᱰᱤ ᱠᱟᱜᱼᱟ ᱭᱳ᱾ ᱵᱟᱝ ᱵᱮᱴᱟ ᱵᱟᱝ, ᱱᱚᱝᱠᱟᱱ ᱠᱟᱛᱷᱟ ᱫᱚ ᱵᱟᱠᱚ ᱢᱮᱱᱟ᱾ ᱩᱱᱠᱩ ᱧᱮᱞ ᱠᱚᱢ ᱩᱱᱟᱹᱜ ᱜᱟᱫᱮᱞ ᱜᱟᱫᱮᱞ ᱦᱚᱲ, ᱟᱢᱟᱜ ᱠᱟᱛᱷᱟ ᱠᱚ ᱟᱸᱡᱚᱢ ᱠᱟᱛᱮ ᱟᱢ ᱠᱚ ᱦᱤᱨᱠᱷᱟᱹ ᱟᱢᱟ ᱵᱮᱴᱟ, ᱟᱢ ᱠᱚ ᱟᱹᱲᱤᱥ ᱟᱢᱟ᱾ ᱦᱤᱨᱠᱷᱟᱹ ᱦᱚᱪᱚ ᱠᱚ, ᱟᱹᱲᱤᱥ ᱦᱚᱪᱚ ᱠᱚ, ᱮᱱᱛᱮ ᱨᱮᱦᱚᱸ ᱢᱮᱢᱮᱱ ᱫᱚ ᱵᱟᱹᱧ ᱵᱟᱹᱜᱤᱭᱟ ᱭᱳ, ᱢᱮᱢᱮᱱ ᱫᱚ ᱵᱟᱹᱧ ᱵᱟᱹᱜᱤᱭᱟ᱾ ᱧᱮᱞᱚᱜᱟᱜ ᱫᱚᱧ ᱢᱮᱱ ᱜᱮᱭᱟ, ᱧᱮᱞᱚᱜᱟᱜ ᱫᱚᱧ ᱢᱮᱱ ᱜᱮᱭᱟ ᱭᱳ, ᱢᱮᱱ ᱜᱮᱭᱟ᱾ ᱦᱟᱭ ᱨᱮ ᱪᱟᱸᱫᱚ ᱵᱚᱸᱜᱟ, ᱱᱩᱭ ᱜᱤᱫᱟᱹᱨ ᱦᱟᱨᱟ ᱵᱩᱨᱩ ᱠᱟᱛᱮ ᱪᱮᱫ ᱤᱧ ᱯᱟᱯ ᱞᱮᱜᱼᱟ? ᱟᱥᱟ ᱞᱮᱜᱼᱤᱧ ᱵᱷᱟᱜᱤ ᱞᱮᱠᱟ ᱚᱞ ᱯᱟᱲᱦᱟᱣ ᱠᱟᱛᱮ ᱵᱷᱟᱜᱤ ᱦᱚᱲᱤᱧ ᱵᱮᱱᱟᱣᱮᱭᱟ ᱟᱨ ᱱᱚᱣᱟ ᱥᱟᱶᱛᱟ ᱨᱤᱱ ᱵᱷᱟᱜᱤ ᱦᱚᱨ ᱰᱟᱦᱟᱨ ᱮ ᱩᱫᱩᱜ ᱟᱠᱚᱣᱟ᱾ ᱢᱮᱱᱠᱷᱟᱱ ᱱᱤᱛ ᱟᱡ ᱮ ᱥᱟᱡᱟᱣ ᱮᱱᱟ ᱵᱟᱹᱵᱩ? ᱤᱭᱳᱭ! ᱪᱷᱤ, ᱪᱷᱤ, ᱪᱷᱤ᱾ ᱮᱭᱟ, ᱱᱩᱱᱟᱹᱜ ᱫᱮᱨᱤᱭᱮᱱᱟ᱾ ᱩᱠᱩᱨ ᱠᱚ? ᱩᱠᱩᱨ ᱠᱚ ᱛᱤᱱᱟᱹᱜ ᱜᱟᱱ ᱯᱮ ᱥᱟᱵ ᱠᱮᱫ ᱠᱚᱣᱟ ᱭᱟ? ᱮᱭᱟ, ᱞᱚᱜᱚᱱ ᱦᱤᱡᱩᱜ ᱯᱮ ᱥᱮ᱾ ᱫᱮᱡ! ᱢᱟᱹᱡᱷᱤ ᱵᱟᱵᱟ, ᱢᱟᱹᱡᱷᱤ ᱵᱟᱵᱟ᱾ ᱦᱳᱭ ᱵᱟᱹᱵᱩ᱾ ᱥᱤᱢ ᱥᱟᱵ ᱟᱨ ᱪᱩᱨᱩᱡ ᱪᱟᱣᱞᱮ ᱩᱴᱷᱟᱹᱣ ᱠᱟᱛᱮ ᱞᱮ ᱦᱮᱡ ᱮᱱᱟ᱾ ᱦᱳᱭ, ᱟᱹᱰᱤ ᱵᱷᱟᱹᱜᱤ ᱠᱟᱛᱷᱟ ᱠᱟᱱᱟ ᱵᱟᱹᱵᱩ᱾ ᱫᱮᱞᱟ ᱵᱚᱱ ᱛᱚᱵᱮ ᱱᱤᱛᱚᱜ ᱫᱚ ᱚᱱᱟ ᱜᱚᱴ ᱵᱚᱸᱜᱟ ᱴᱟᱺᱰᱤ ᱥᱮᱫ ᱜᱮᱵᱚᱱ ᱪᱟᱞᱟᱣ ᱞᱮᱱ᱾ ᱟᱨ ᱱᱟᱭᱠᱮ ᱵᱟᱵᱟ ᱫᱚ? ᱱᱟᱭᱠᱮ ᱵᱟᱵᱟ ᱫᱚ ᱵᱟᱹᱵᱩ ᱮᱱᱟᱝ ᱨᱮ ᱞᱟᱦᱟᱣ ᱠᱟᱱᱟᱭ᱾ ᱟᱯᱮ ᱠᱚ ᱛᱟᱺᱜᱤ ᱛᱟᱲᱟᱜ ᱛᱮᱜᱮ ᱛᱚ ᱤᱧ ᱦᱚᱧ ᱛᱟᱭᱱᱚᱢ ᱟᱠᱟᱱᱟ, ᱟᱨ ᱵᱟᱠᱷᱟᱱ ᱚᱱᱟ ᱤᱧ ᱦᱚᱧ ᱪᱟᱞᱟᱣ ᱠᱚᱜᱼᱟ ᱵᱟᱹᱵᱩ᱾ ᱟᱪᱪᱷᱟ᱾ ᱧᱟᱢ ᱜᱮ ᱵᱟᱯᱮ ᱧᱟᱢ ᱠᱟᱹᱧ ᱠᱮᱭᱟ ᱚᱱᱟ᱾ ᱟᱪᱪᱷᱟ, ᱫᱮᱞᱟ ᱵᱚᱱ ᱛᱚᱵᱮ᱾ ᱫᱮᱞᱟ ᱵᱚᱱ᱾ ᱫᱮᱞᱟ ᱵᱚᱱ᱾ ᱟᱪᱪᱷᱟ, ᱢᱟᱹᱡᱷᱤ ᱵᱟᱵᱟ᱾ ᱦᱮᱸ, ᱵᱟᱹᱵᱩ, ᱞᱟᱹᱭ ᱢᱮ᱾ ᱟᱨ ᱢᱤᱫᱴᱟᱝ ᱠᱟᱛᱷᱟᱧ ᱦᱤᱲᱤᱧ ᱠᱟᱫᱟ᱾ ᱦᱮᱸ᱾ ᱩᱱᱤ ᱵᱤᱫᱷᱩᱣᱟᱹ ᱢᱟᱥᱴᱟᱨ ᱫᱚ ᱪᱮᱫ ᱜᱮ ᱵᱟᱭ ᱮᱢ ᱞᱮᱜᱼᱟ᱾ ᱪᱮᱫᱟᱜ ᱵᱟᱹᱵᱩ? ᱪᱮᱫ ᱠᱷᱟᱹᱛᱤᱨ ᱛᱮ ᱵᱟᱭ ᱮᱢ ᱞᱮᱜᱼᱟ? ᱢᱮᱛᱟ ᱞᱮ ᱠᱟᱱᱟᱭ, ᱤᱧ ᱫᱚ ᱠᱷᱮᱨᱣᱟᱞ ᱥᱟᱶᱛᱟ ᱨᱮᱱᱟᱜ ᱪᱮᱫ ᱟᱹᱨᱤ ᱦᱚᱸ ᱵᱟᱹᱧ ᱢᱟᱱᱟᱣ ᱵᱟᱛᱟᱣᱟ ᱟᱨ ᱪᱟᱸᱫᱟ ᱵᱷᱮᱡᱟ ᱠᱚᱦᱚᱸ ᱵᱟᱹᱧ ᱮᱢᱟ᱾ ᱪᱮᱫᱟᱜ ᱥᱮ ᱱᱚᱣᱟ ᱥᱟᱶᱛᱟ ᱥᱚᱢᱟᱡᱽ ᱨᱮᱫᱚ ᱪᱮᱫ ᱦᱚᱸ ᱥᱚᱨᱠᱟᱨᱤ ᱢᱟᱱᱱᱚᱛᱟ ᱜᱮ ᱵᱟᱹᱱᱩᱜᱼᱟ᱾ ᱵᱚᱴᱷᱮᱭᱟ, ᱵᱚᱴᱷᱮᱭᱟ ᱵᱤᱫᱷᱩᱣᱟᱹ ᱢᱟᱥᱴᱟᱨ᱾ ᱦᱟᱯᱮ, ᱦᱟᱯᱮ ᱱᱚᱣᱟ ᱠᱟᱹᱢᱤ ᱠᱚ ᱯᱟᱨᱚᱢ ᱦᱚᱪᱚ ᱟᱞᱮ ᱢᱮ᱾ ᱟᱨ ᱟᱢᱟᱜ ᱫᱚ 12 ᱵᱟᱡᱟᱣ ᱠᱟᱛᱮ ᱞᱟᱝᱲᱟᱜ ᱛᱟᱢᱟ, 12 ᱵᱟᱡᱟᱣ ᱠᱟᱛᱮ ᱞᱟᱝᱲᱟᱜ ᱛᱟᱢᱟ᱾ ᱟᱪᱪᱷᱟ, ᱪᱚᱞᱚ ᱵᱟᱹᱵᱩ᱾ ᱪᱚᱞᱚ, ᱪᱚᱞᱚ, ᱟᱵᱚ ᱫᱚ ᱟᱵᱚ᱾ ᱟᱨᱮ, ᱥᱩᱱ ᱱᱟ᱾ ᱳ ᱦᱚ ᱨᱮ᱾ কি রে, শুনতে পাচ্ছিস? হ্যাঁ, হ্যাঁ, শুনতে পাচ্ছি তো। বলি, তুমি এখানে থাকো, আমি একটু ঘুরে আসি, কেমন? না, না, আমরা একসাথে এসেছি, একসাথেই যাব। আরে থাক না, এখানে যাবো, এখানে যাবো। না, না, আমরা একসাথে এসেছি, একসাথেই যাব। আচ্ছা, ঠিক আছে, চলো। আরে, কোন রকম মক্কা মিল যায়গা তো। আরে। ধপাধপ, ধপাধপ। আচ্ছা, চলো। ᱟᱹᱰᱤ ᱫᱤᱱ ᱵᱤᱛᱟᱹᱣ ᱮᱱᱟ, ᱢᱮᱱᱠᱷᱟᱱ ᱢᱟᱥᱴᱟᱨ ᱵᱚᱠᱚᱧ ᱪᱮᱫ ᱠᱚᱪᱚ ᱩᱭᱦᱟᱹᱨ ᱵᱷᱟᱵᱽᱱᱟᱜ ᱠᱟᱱᱟ, ᱪᱮᱫ ᱦᱚᱸ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱟᱥᱟ ᱦᱩᱭᱩᱜ ᱠᱟᱱ ᱛᱟᱦᱮᱸ ᱠᱟᱱᱟ, ᱱᱮᱥ ᱜᱮ ᱡᱟᱦᱟᱸ ᱥᱮᱱ ᱠᱷᱚᱱ ᱵᱟᱹᱦᱩ ᱠᱚ ᱧᱟᱢ ᱠᱟᱛᱮ ᱵᱟᱯᱞᱟ ᱡᱷᱤᱸᱰᱟᱹᱣ ᱠᱟᱱᱟ, ᱦᱚᱭᱛᱳ ᱱᱟᱯᱟᱭ ᱠᱚᱜ ᱠᱮᱭᱟ᱾ ᱪᱮᱫᱟᱜ ᱥᱮ ᱤᱧ ᱢᱟᱨᱟᱝ ᱠᱚᱠᱟ ᱛᱤᱱᱟᱹᱜ ᱫᱤᱱᱮ ᱠᱚᱥᱴᱚᱭᱟ, ᱱᱮᱛᱟᱨ ᱫᱚᱭ ᱵᱚᱭᱮᱥ ᱮᱱᱟ᱾ ᱚᱱᱟᱛᱤᱧ ᱢᱮᱱᱮᱫ ᱛᱟᱦᱮᱸ ᱠᱟᱱ, ᱵᱟᱯᱞᱟ ᱡᱷᱤᱸᱰᱟᱹᱣ ᱠᱟᱱ ᱦᱚᱭᱛᱳ ᱱᱟᱯᱟᱭ ᱠᱚᱜ ᱠᱮᱭᱟ᱾ ᱮ ᱵᱮᱴᱟ ᱥᱟᱨᱡᱚᱱ, ᱚᱲᱟᱜ ᱨᱮᱫᱚ ᱢᱮᱱᱟᱜ ᱯᱮᱭᱟ? ᱚ, ᱚᱠᱚᱭ, ᱢᱟᱨᱟᱝ ᱜᱚ? ᱦᱳᱭ᱾ ᱫᱮᱞᱟ, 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 ᱱᱚᱛᱮ ᱜᱮ ᱵᱚᱞᱚᱱ ᱢᱮ, ᱫᱮᱞᱟ᱾ ᱟᱪᱪᱷᱟ, ᱢᱟᱨᱟᱝ ᱜᱚ, ᱛᱮᱦᱮᱧ ᱫᱚ ᱟᱹᱰᱤ ᱵᱚᱛᱚᱨ ᱵᱚᱛᱚᱨ ᱜᱮᱢ ᱦᱤᱨᱤ ᱠᱮᱫ ᱞᱮ ᱫᱚ᱾ ᱦᱚᱸ, ᱵᱚᱛᱚᱨ ᱫᱚ ᱪᱮᱫ ᱦᱚᱸ ᱵᱟᱝ, ᱥᱟᱨᱡᱚᱢ ᱵᱮᱴᱟ᱾ ᱱᱚᱜᱼᱚᱭ ᱛᱚ ᱥᱚᱦᱨᱟᱭ ᱯᱚᱨᱚᱵᱽ ᱛᱟᱵᱚᱱ, ᱚᱱᱟᱛᱮ ᱦᱤᱨᱤ ᱦᱤᱨᱤᱧ ᱦᱮᱡ ᱜᱚᱫ ᱮᱱᱟ᱾ ᱟᱫᱚ ᱦᱚᱯᱚᱱ ᱢᱮ, ᱦᱚᱯᱚᱱ ᱮᱨᱟᱢ ᱛᱟᱠᱚ ᱠᱩᱞᱦᱤ ᱫᱟᱬᱟᱱᱤᱧ ᱥᱟᱵ ᱠᱮᱫ ᱠᱚᱣᱟ ᱦᱩᱱᱟᱹᱝ᱾ ᱚᱦᱚ, ᱟᱪᱪᱷᱟ, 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 ᱟᱪᱪᱷᱟ᱾ ᱟᱹᱰᱤ ᱨᱟᱹᱥᱠᱟᱹ ᱠᱟᱛᱷᱟ᱾ ᱦᱟᱯᱮ ᱛᱟᱦᱞᱮ, ᱦᱟᱯᱮ, ᱦᱟᱯᱮ, ᱦᱚᱦᱚᱭ ᱞᱮᱜᱟ ᱯᱮ᱾ ᱮ ᱵᱤᱴᱤ, ᱢᱟᱭᱱᱚ, ᱫᱮᱞᱟ ᱥᱮ ᱦᱮᱡ ᱞᱮᱱ ᱢᱮ᱾ ᱱᱟᱭ ᱚᱠᱚᱭ ᱦᱮᱡ ᱟᱠᱟᱱᱟ? ᱵᱟᱵᱟ, ᱤᱧᱮᱢ ᱦᱚᱦᱚ ᱟᱠᱟᱫᱤᱧᱟ? ᱦᱳᱭ, ᱟᱢ ᱜᱮ ᱦᱚᱦᱚ ᱟᱠᱟᱫ ᱢᱮᱭᱟ᱾ ᱟᱨ ᱦᱟᱹᱱᱤ ᱧᱮᱞᱮ ᱢᱮ, ᱤᱧ ᱢᱟᱨᱟᱝ ᱜᱚ ᱮᱱᱟᱱ ᱨᱮ ᱠᱩᱞᱦᱤ ᱫᱟᱬᱟᱱ ᱱᱚᱰᱮ ᱦᱮᱡ ᱟᱠᱟᱱᱟ᱾ ᱟᱨ ᱟᱯᱮ ᱫᱚ ᱚᱠᱟ ᱠᱚᱨᱮ ᱯᱮ ᱛᱟᱦᱮᱱᱟ, ᱢᱟᱥᱮ ᱧᱮᱞᱮ ᱢᱮᱥᱮ᱾ ᱜᱚᱲᱚᱢ ᱵᱩᱰᱷᱤ, ᱛᱤ ᱨᱮᱪᱚᱢ ᱦᱮᱡ ᱟᱠᱟᱱ? ᱚᱦᱚ, ᱪᱮᱫ ᱤᱧ ᱞᱟᱹᱭ ᱟᱢᱟ ᱱᱟ ᱜᱚᱲᱚᱢ ᱠᱩᱲᱤ, ᱦᱟᱱᱮ ᱮᱱᱟᱝ ᱨᱤᱧ ᱦᱮᱡ ᱟᱠᱟᱱ᱾ ᱟᱯᱮ ᱞᱮᱠᱟᱱ ᱩᱢᱮᱨᱟᱱ ᱨᱮᱢᱟ ᱞᱟᱦᱟ ᱨᱮᱜᱮᱧ ᱛᱟᱦᱮᱸ ᱠᱟᱱ ᱛᱟᱦᱮᱸᱫ᱾ ᱱᱚᱜᱼᱚᱭ ᱧᱮᱞᱤᱧ ᱢᱮ, ᱱᱤᱛ ᱦᱚᱸ ᱵᱩᱰᱷᱤ ᱠᱟᱱ ᱨᱮᱦᱚᱸ ᱞᱟᱦᱟ ᱨᱮᱜᱮ ᱢᱤᱱᱟᱹᱧᱟ᱾ ᱟᱫᱚ ᱢᱟ, ᱢᱟ, ᱟᱢ ᱫᱚ ᱠᱩᱞᱦᱤ ᱫᱟᱬᱟᱱᱮᱢ ᱥᱟᱹᱛ ᱥᱟᱯᱲᱟᱣ ᱮᱱᱟ ᱛᱚ? ᱤᱧ ᱦᱚᱸ ᱵᱟᱹᱧ ᱠᱚᱢᱟ ᱱᱟ ᱜᱚᱲᱚᱢ ᱵᱩᱰᱷᱤ, ᱤᱧ ᱦᱚᱸ ᱵᱟᱹᱧ ᱠᱚᱢᱟ, ᱤᱧ ᱦᱚᱸᱧ ᱥᱟᱹᱛ ᱥᱟᱯᱲᱟᱣ ᱩᱛᱟᱹᱨ ᱠᱟᱱᱟ᱾ ᱟᱫᱚ ᱜᱚᱲᱚᱢ ᱵᱩᱰᱷᱤ, ᱠᱩᱞᱦᱤ ᱫᱟᱬᱟᱱ ᱨᱮ ᱪᱟᱞᱟᱣ ᱠᱟᱛᱮ ᱪᱮᱫ ᱞᱮᱠᱟ ᱠᱚ ᱥᱮᱨᱮᱧᱟ ᱵᱟᱝ, ᱚᱱᱟ ᱫᱚ ᱦᱟᱸᱜ ᱤᱧ ᱫᱚ ᱵᱟᱹᱧ ᱵᱟᱲᱟᱭᱟ᱾ ᱚᱱᱟ ᱫᱚ ᱟᱢ ᱫᱚ ᱟᱞᱚᱢ ᱵᱷᱟᱹᱵᱤᱛᱚᱜᱼᱟ ᱥᱮ, ᱤᱧ ᱢᱤᱱᱟᱹᱧᱟ᱾ ᱪᱮᱫ ᱞᱮᱠᱟ ᱠᱚ ᱥᱮᱨᱮᱧᱟ, ᱢᱟ ᱛᱚᱵᱮ ᱠᱟᱹᱴᱤᱡ ᱜᱚᱲᱚ ᱟᱹᱧ ᱢᱮ, ᱦᱳᱭ᱾ ᱦᱳᱭ ᱜᱚᱲᱚᱢ ᱵᱩᱰᱷᱤ, ᱜᱚᱲᱚ ᱟᱢ᱾ ᱢᱚᱱᱮ ᱦᱩᱭᱩᱜ ᱠᱟᱱ ᱛᱤᱧᱟ ᱡᱮ ᱟᱵᱚᱣᱟᱜ ᱞᱟᱠᱪᱟᱨ ᱮᱱᱮᱡ ᱥᱮᱨᱮᱧ ᱫᱚ ᱡᱤᱭᱟᱣ ᱜᱮ ᱢᱮᱱᱟᱜ ᱛᱟᱵᱚᱱᱟ᱾ ᱟᱨ ᱢᱟᱨᱟᱝ ᱜᱚ, ᱱᱚᱝᱠᱟ ᱜᱮ ᱛᱟᱦᱮᱱ ᱛᱟᱵᱚᱱ ᱢᱟ ᱡᱤᱭᱟᱣ ᱜᱮ᱾ ᱪᱮᱫᱟᱜ ᱵᱟᱝ ᱛᱟᱦᱮᱱᱟ ᱵᱮᱴᱟ? ᱪᱮᱫᱟᱜ ᱵᱟᱝ ᱛᱟᱦᱮᱱᱟ? ᱱᱚᱣᱟ ᱥᱚᱥᱱᱚᱜ ᱡᱩᱜᱽ ᱨᱮ ᱠᱚᱲᱟ ᱠᱩᱲᱤ ᱠᱚᱢᱟ ᱰᱤᱡᱮ ᱵᱚᱠᱥ ᱨᱮᱜᱮ ᱠᱚ ᱮᱱᱮᱡ ᱥᱮᱨᱮᱧᱮᱫ᱾ ᱦᱳᱭ ᱢᱟᱨᱟᱝ ᱜᱚ, ᱦᱳᱭ᱾ ᱰᱤᱡᱮ ᱵᱚᱠᱥ ᱨᱮᱠᱚ ᱮᱱᱮᱡ ᱥᱮᱨᱮᱧ ᱛᱟᱵᱚᱱ᱾ ᱢᱮᱱᱠᱷᱟᱱ ᱵᱟᱝᱟ ᱢᱟᱨᱟᱝ ᱜᱚ, ᱵᱟᱝ᱾ ᱟᱫᱚ ᱚᱱᱠᱟ ᱵᱟᱵᱚᱱ ᱦᱩᱭ ᱦᱚᱪᱚᱣᱟ᱾ ᱟᱵᱚ ᱠᱚ ᱛᱟᱦᱮᱱ ᱛᱮ ᱟᱫᱚ ᱱᱚᱝᱠᱟ ᱵᱟᱵᱚᱱ ᱦᱩᱭ ᱦᱚᱪᱚᱣᱟ᱾ ᱠᱷᱟᱹᱞᱤ ᱞᱟᱠᱪᱟᱨ ᱮᱱᱮᱡ ᱥᱮᱨᱮᱧ ᱜᱮᱵᱚᱱ ᱤᱫᱤ ᱠᱚᱣᱟ᱾ ᱚᱱᱟᱛᱤᱧ ᱢᱮᱱᱫᱟ ᱢᱟᱨᱟᱝ ᱜᱚ, ᱛᱮᱦᱮᱧ ᱫᱚ ᱟᱵᱚ ᱥᱟᱹᱨᱤ ᱥᱚᱦᱨᱟᱭ ᱠᱟᱱ ᱛᱟᱵᱚᱱᱟ᱾ ᱫᱮᱞᱟ ᱵᱚᱱ, ᱦᱟᱹᱛᱤ ᱞᱮᱠᱟ ᱥᱚᱦᱨᱟᱭ ᱯᱟᱨᱚᱢ ᱪᱟᱞᱟᱜ ᱠᱟᱱ ᱛᱟᱵᱚᱱᱟ᱾ ᱫᱮᱞᱟ ᱵᱚᱱ ᱛᱮᱦᱮᱧ ᱠᱩᱞᱦᱤ ᱫᱟᱬᱟᱱ ᱟᱠᱷᱲᱟ ᱥᱮᱫ ᱵᱚᱱ ᱥᱮᱱᱚᱜ ᱛᱟᱵᱚᱱᱟ ᱥᱟᱱᱟᱢ ᱠᱚᱜᱮ ᱜᱤᱫᱽᱨᱟᱹ ᱯᱤᱫᱽᱨᱟᱹ᱾ ᱦᱳᱭ, ᱛᱚᱵᱮ ᱥᱟᱨᱡᱚᱢ ᱵᱮᱴᱟ, ᱪᱚᱞᱚ ᱵᱚᱱ᱾ ᱦᱳᱭ, ᱥᱟᱱᱟᱢ ᱠᱚ ᱫᱮᱞᱟ ᱵᱚᱱ᱾ আসো, আসো, আমাদের কাছে আসো, আমরা বাঁচাবো, আসো। ᱟᱨᱮ ᱵᱟᱧᱪᱟᱣ᱾ আজকে আর ছাড়া যাবে না। ᱮᱭ ᱵᱮᱢᱟᱱ! ᱟᱫᱚ ᱪᱮᱫ ᱯᱮ ᱪᱤᱠᱟᱹᱭᱮᱫᱟ, ᱦᱮᱸ? ᱫᱟᱫᱩ, ᱫᱟᱫᱩ, ᱵᱟᱧᱪᱟᱣ ᱠᱟᱹᱧ ᱢᱮ, ᱫᱟᱫᱩ᱾ ᱦᱮᱸ, ᱵᱤᱴᱤ, ᱟᱞᱚᱢ ᱨᱟᱜᱟ ᱥᱮ, ᱦᱮᱸ? ᱪᱮᱫ ᱭᱟ? ᱢᱤᱫᱴᱟᱝ ᱠᱩᱲᱤ ᱜᱤᱫᱽᱨᱟᱹ ᱧᱟᱢ ᱠᱟᱛᱮ, ᱢᱤᱫᱴᱟᱝ ᱠᱩᱲᱤ ᱜᱤᱫᱽᱨᱟᱹ ᱧᱟᱢ ᱠᱟᱛᱮ ᱱᱚᱝᱠᱟ ᱵᱤᱱ ᱚᱛᱛᱟᱪᱟᱨᱟ? ᱟᱵᱮᱱ ᱫᱚ ᱫᱟᱞ ᱫᱟᱞ ᱛᱮ ᱜᱚᱡ ᱵᱤᱱᱟ ᱛᱟᱦᱮᱸ ᱫᱚ᱾ ᱪᱮᱫ ᱵᱮᱱ ᱢᱚᱱᱮ ᱠᱮᱫᱟ? ᱮᱭᱟ, ᱮ ᱵᱟᱹᱵᱩ! ᱵᱟᱹᱵᱩ! ᱦᱤᱡᱩᱜ ᱢᱮᱥᱮ᱾ ᱪᱤᱠᱟᱹᱭᱮᱱᱟ, ᱦᱚᱯᱚᱱ ᱵᱟ, ᱪᱤᱠᱟᱹᱭᱮᱱᱟ? ᱱᱩᱭ ᱠᱩᱲᱤ ᱜᱤᱫᱽᱨᱟᱹ ᱢᱟᱥᱮ ᱮᱱᱮᱡ ᱟᱠᱷᱲᱟ ᱠᱷᱚᱱ ᱠᱩᱫᱟᱹᱣ ᱟᱹᱜᱩ ᱠᱟᱫᱮᱭᱟ᱾ ᱟᱨ ᱱᱚᱰᱮ ᱠᱤᱱ ᱱᱟᱦᱟᱪᱟᱨ ᱠᱟᱱ ᱛᱟᱦᱮᱸᱫ᱾ আমরা কে ছেড়ে দাও, এবার মত ছেড়ে দাও। ᱮᱭᱟ ᱵᱮᱢᱟᱱ, ᱱᱚᱝᱠᱟ ᱠᱟᱛᱮ ᱫᱷᱟᱹᱨᱛᱤ ᱨᱮ ᱛᱤᱱᱟᱹᱜ ᱫᱤᱱ ᱵᱟᱧᱪᱟᱣ ᱯᱮ ᱛᱟᱦᱮᱱᱟ? ᱢᱟᱢᱟ, ᱱᱤᱛ ᱫᱚ ᱚᱠᱛᱚ ᱥᱮᱴᱮᱨ ᱠᱟᱱ ᱛᱟᱵᱤᱱᱟ, ᱥᱟᱯᱲᱟᱣ ᱵᱤᱱ᱾ ᱮᱠᱫᱚᱢ ᱫᱟᱞ ᱫᱟᱞ ᱛᱮ ᱜᱚᱡ ᱠᱤᱱᱟᱹᱧ ᱢᱤᱫ ᱫᱷᱟᱣ ᱠᱟᱱᱟ᱾ ᱞᱟᱹᱭ ᱵᱤᱱ ᱭᱟ ᱵᱮᱢᱟᱱ, ᱞᱟᱹᱭ ᱵᱤᱱ᱾ ᱱᱚᱝᱠᱟ ᱥᱟᱱᱛᱟᱲ ᱛᱤᱨᱞᱟᱹ ᱪᱮᱛᱟᱱ ᱨᱮ ᱪᱮᱫᱟᱜ ᱵᱟᱹᱲᱤᱡ ᱵᱤᱱ ᱠᱟᱹᱢᱤᱭᱮᱫᱟ, ᱪᱮᱫᱟᱜ? ᱦᱚᱯᱚᱱ ᱵᱟ, ᱱᱩᱠᱤᱱ ᱫᱚ ᱱᱤᱝᱠᱟᱹ ᱫᱟᱲᱟ ᱵᱟᱝ ᱜᱟᱱᱚᱜᱼᱟ᱾ ᱫᱟᱞ ᱫᱟᱞ ᱛᱮᱞᱟᱝ ᱜᱚᱡ ᱩᱛᱟᱹᱨ ᱠᱤᱱᱟ᱾ ᱫᱟᱞ ᱠᱤᱱ ᱢᱮ, ᱫᱟᱞ ᱠᱤᱱ ᱢᱮ᱾ ᱤᱧ ᱢᱮᱱᱟ, ᱮ ᱵᱟᱹᱵᱩ, ᱮᱭ ᱢᱮᱛᱟ ᱠᱟᱱᱟᱭ ᱱᱩᱠᱤᱱ ᱮᱠᱫᱚᱢ ᱪᱚᱞᱚ, ᱪᱚᱞᱚ ᱱᱩᱠᱤᱱ ᱫᱚ ᱜᱚᱦᱚᱲ ᱠᱟᱛᱮ ᱵᱟᱠᱷᱟᱱ ᱵᱟᱝ ᱦᱩᱭᱩᱜᱼᱟ᱾ ᱪᱮᱫ ᱵᱤᱱ ᱢᱚᱱᱮ ᱠᱮᱫᱟ, ᱦᱮᱸ? ᱟᱹᱛᱩ ᱦᱚᱲ ᱛᱟᱞᱟᱛᱮ ᱫᱟᱣ᱾ ᱮ ᱵᱩᱰᱷᱤ, ᱵᱟᱹᱲᱤᱡ ᱵᱤᱱ ᱠᱟᱹᱢᱤᱭᱮᱫᱟ, ᱪᱷᱮᱲᱮ ᱫᱚ᱾ ᱫᱟᱞ ᱠᱤᱱ ᱢᱮ᱾ ᱚᱠᱛᱚ ᱦᱚᱸ 10 ᱴᱟᱲᱟᱝ ᱦᱩᱭᱱᱟ, ᱤᱧᱟᱹᱜ ᱦᱚᱸ ᱥᱠᱩᱞ ᱪᱟᱞᱟᱜ ᱨᱮᱱᱟᱜ ᱚᱠᱛᱚ ᱦᱩᱭᱱᱟ᱾ ᱟᱫᱚ ᱵᱟᱹᱧ ᱵᱤᱞᱚᱢᱟ, ᱞᱚᱜᱚᱱ ᱧᱚᱜ ᱥᱠᱩᱞ ᱪᱟᱞᱟᱜ ᱦᱩᱭᱩᱜ ᱛᱤᱧᱟ᱾ ᱚᱠᱚᱭ ᱠᱟᱱᱟ ᱯᱮ ᱦᱳ? ᱫᱮᱞᱟ ᱱᱚᱛᱮ ᱜᱮ ᱦᱤᱡᱩᱜ ᱯᱮ᱾ ᱡᱚᱦᱟᱨ ᱜᱮ ᱢᱟᱹᱡᱷᱤ ᱵᱟᱵᱟ, ᱡᱚᱦᱟᱨ ᱜᱮ᱾ ᱱᱚᱛᱮ ᱜᱮ ᱯᱟᱨᱚᱢᱚᱜ ᱢᱮ᱾ ᱟᱪᱪᱷᱟ ᱢᱟᱹᱡᱷᱤ ᱵᱟᱵᱟ, ᱥᱮᱛᱟᱜ ᱥᱮᱛᱟᱜ ᱟᱹᱰᱤ ᱡᱚᱢᱚᱠ ᱥᱚᱢᱚᱠ ᱜᱮᱯᱮ ᱦᱤᱨᱤ ᱠᱤᱫᱤᱧᱟ, ᱪᱮᱫ ᱵᱮᱯᱟᱨ? ᱡᱚᱢᱚᱠ ᱥᱚᱢᱚᱠ ᱨᱮᱭᱟᱜ ᱫᱚ ᱱᱤᱭᱟᱹ ᱜᱮ ᱠᱟᱨᱚᱱ ᱦᱩᱭᱩᱜ ᱠᱟᱱᱟ ᱢᱟᱥᱴᱟᱨ ᱵᱟᱹᱵᱩ᱾ ᱦᱮᱸ᱾ ᱟᱢ ᱥᱟᱶᱛᱟ ᱨᱮᱭᱟᱜ ᱟᱹᱨᱤ-ᱟᱪᱟᱨ ᱛᱮ ᱵᱟᱢ ᱛᱟᱲᱟᱢᱮᱜᱼᱟ, ᱚᱱᱟᱛᱮ ᱛᱮᱦᱮᱧ ᱟᱢ ᱫᱚ ᱵᱟᱲ ᱠᱟᱛᱮ ᱞᱮ ᱫᱚᱦᱚ ᱠᱟᱜ ᱢᱮᱭᱟ᱾ ᱱᱚᱣᱟ ᱫᱚ ᱪᱮᱫ ᱠᱟᱛᱷᱟ ᱯᱮ ᱢᱮᱱᱫᱟ ᱢᱟᱹᱡᱷᱤ ᱵᱟᱵᱟ? ᱱᱚᱣᱟ ᱫᱚ ᱪᱮᱫ ᱠᱟᱛᱷᱟ ᱯᱮ ᱢᱮᱱᱫᱟ? ᱱᱚᱣᱟ ᱫᱚ ᱮᱠᱫᱚᱢ ᱥᱟᱹᱨᱤ ᱠᱟᱛᱷᱟ ᱞᱮ ᱢᱮᱛᱟᱢ ᱠᱟᱱᱟ ᱢᱟᱥᱴᱟᱨ ᱵᱟᱹᱵᱩ᱾ ᱧᱮᱞ ᱢᱮ ᱛᱮᱦᱮᱧ ᱵᱚᱸᱜᱟ ᱵᱩᱨᱩ ᱴᱷᱮᱱ ᱠᱷᱚᱱ ᱪᱟᱸᱫᱟ ᱯᱚᱭᱥᱟ ᱵᱟᱢ ᱮᱢᱚᱜ ᱠᱟᱱᱟ᱾ ᱟᱹᱛᱩ ᱦᱚᱲ ᱥᱚᱸᱜᱮ ᱫᱩᱲᱩᱵ ᱵᱟᱢ ᱯᱟᱱᱛᱮᱜ ᱠᱟᱱᱟ᱾ ᱵᱟᱝ, ᱵᱟᱝ, ᱵᱟᱝ᱾ ᱵᱟᱝ᱾ ᱚᱱᱟᱛᱮ ᱛᱮᱦᱮᱧ ᱥᱟᱱᱟᱢ ᱟᱹᱛᱩ ᱦᱚᱲ ᱛᱮᱞᱮ ᱜᱟᱯᱟᱞᱢᱟᱨᱟᱣ ᱜᱚᱴᱟᱭᱮᱱᱟ ᱡᱮ ᱛᱮᱦᱮᱧ ᱠᱷᱚᱱ ᱫᱚ ᱵᱟᱲ ᱠᱟᱛᱮ ᱞᱮ ᱫᱚᱦᱚ ᱠᱮᱫ ᱠᱚᱣᱟ᱾ ᱵᱟᱝᱟ ᱢᱟᱹᱡᱷᱤ ᱵᱟᱵᱟ, ᱵᱟᱝ᱾ ᱤᱧ ᱫᱚ ᱟᱞᱚᱯᱮ ᱵᱟᱲ ᱠᱟᱹᱧᱟ ᱢᱟᱹᱡᱷᱤ ᱵᱟᱵᱟ᱾ ᱤᱧ ᱫᱚ ᱟᱯᱮ ᱥᱚᱸᱜᱮ ᱨᱮᱜᱮ ᱫᱚᱦᱚ ᱠᱟᱹᱧ ᱯᱮ ᱢᱟᱹᱡᱷᱤ ᱵᱟᱵᱟ᱾ ᱤᱧ ᱫᱚ ᱟᱯᱮ ᱥᱚᱸᱜᱮ ᱨᱮᱜᱮ ᱛᱟᱦᱮᱸ ᱦᱚᱪᱚᱣᱟᱹᱧ ᱯᱮ᱾ ᱱᱚᱣᱟ ᱫᱚ ᱮᱠᱫᱚᱢ ᱥᱟᱹᱨᱤ ᱠᱟᱛᱷᱟ ᱞᱮ ᱢᱮᱛᱟᱢ ᱠᱟᱱᱟ ᱢᱟᱥᱴᱟᱨ ᱵᱟᱹᱵᱩ᱾ ᱟᱯᱮᱭᱟᱜ ᱚᱠᱛᱚ ᱫᱚ ᱟᱨ 5 ᱢᱤᱱᱤᱴ᱾ ᱟᱯᱮᱭᱟᱜ ᱚᱠᱛᱚ ᱫᱚ ᱟᱨ 5 ᱢᱤᱱᱤᱴ᱾ ᱫᱚᱜᱚᱲᱟ ᱨᱮ ᱱᱟᱪᱚᱱᱤᱭᱟᱹ ᱠᱚ, ᱟᱯᱮᱭᱟᱜ ᱜᱟᱹᱰᱤ ᱪᱟᱞᱟᱜ ᱠᱟᱱᱟ, ᱟᱯᱮ ᱡᱚᱛᱚ ᱚᱸᱰᱮ ᱯᱮ ᱪᱟᱞᱟᱜ ᱠᱟᱱᱟ᱾ ᱟᱞᱮ ᱫᱚ ᱚᱠᱚᱭᱟᱜ ᱠᱟᱛᱷᱟ ᱦᱚᱸ ᱵᱟᱞᱮ ᱟᱸᱡᱚᱢᱟ᱾ ᱟᱢ ᱫᱚ ᱟᱞᱮ ᱛᱤᱱᱟᱹᱜ ᱠᱟᱛᱷᱟᱢ ᱟᱸᱡᱚᱢ ᱞᱮᱫᱟ? ᱛᱮᱦᱮᱧ ᱫᱚ ᱜᱩᱨᱩᱵᱟᱨ ᱠᱟᱱᱟ, ᱜᱩᱨᱩᱵᱟᱨ᱾ ᱜᱩᱨᱩᱵᱟᱨ ᱫᱤᱱ ᱟᱞᱮ ᱫᱚ ᱦᱚᱲ ᱞᱮ ᱵᱟᱲ ᱠᱚᱣᱟ᱾ ᱱᱚᱣᱟ ᱜᱮ ᱢᱩᱪᱟᱹᱫ ᱠᱟᱛᱷᱟ ᱛᱟᱦᱮᱱᱟ, ᱟᱢ ᱫᱚ ᱵᱟᱲ ᱠᱟᱛᱮᱢ ᱛᱟᱦᱮᱱᱟ᱾ ᱦᱟᱯᱮ ᱵᱟᱹᱵᱩ, ᱱᱟᱥᱮ ᱤᱧᱟᱹᱜ ᱠᱟᱛᱷᱟ ᱟᱸᱡᱚᱢ ᱞᱮᱯᱮ᱾ ᱪᱟᱞᱟᱣᱮᱱ ᱜᱮᱭᱟ ᱠᱚ, ᱵᱟᱝ ᱠᱚ ᱟᱸᱡᱚᱢ ᱞᱮᱫᱟ᱾ ᱤᱧ ᱱᱚᱣᱟ ᱵᱟᱲᱟᱭ ᱛᱮᱜᱮ ᱦᱩᱭᱩᱜ ᱛᱤᱧᱟᱹ ᱛᱮᱦᱮᱧ᱾ ᱥᱟᱱᱛᱟᱲ ᱥᱟᱶᱛᱟ ᱨᱮᱱᱟᱜ ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ ᱪᱮᱫᱟᱜ ᱵᱟᱹᱧ ᱠᱩᱥᱤᱭᱟᱜ ᱠᱟᱱᱟ, ᱱᱚᱣᱟ ᱨᱮᱱᱟᱜ ᱯᱷᱮᱰᱟᱛ ᱠᱟᱛᱷᱟ ᱤᱧ ᱵᱟᱰᱟᱭ ᱛᱮᱜᱮ ᱦᱩᱭᱩᱜ ᱛᱤᱧᱟᱹ᱾ ᱵᱟᱰᱟᱭ ᱛᱮᱜᱮ ᱦᱩᱭᱩᱜ ᱛᱤᱧᱟᱹ, ᱵᱟᱰᱟᱭ ᱛᱮᱜᱮ ᱦᱩᱭᱩᱜ ᱛᱤᱧᱟᱹ᱾ ᱥᱩᱥᱩᱱᱤᱭᱟᱹ ᱠᱚᱪᱟᱠᱩᱞᱤ ᱨᱟᱱᱩ ᱜᱟᱶᱛᱟ ᱨᱮᱱ ᱥᱩᱛᱨᱮᱛ, ᱟᱵᱮᱱ ᱜᱨᱤᱱ ᱨᱩᱢ ᱛᱮᱵᱮᱱ ᱦᱤᱡᱩᱜ ᱠᱟᱱᱟ᱾ ᱥᱩᱥᱩᱱᱤᱭᱟᱹ ᱠᱚᱪᱟᱠᱩᱞᱤ ᱨᱟᱱᱩ ᱜᱟᱶᱛᱟ ᱨᱮᱱ ᱥᱩᱛᱨᱮᱛ ᱢᱟᱱᱮ ᱚᱞᱚᱠᱟᱱᱚᱱᱫᱚ ᱦᱮᱢᱵᱨᱚᱢ, ᱟᱵᱮᱱ ᱜᱨᱤᱱ ᱨᱩᱢ ᱛᱮᱵᱮᱱ ᱦᱤᱡᱩᱜ ᱠᱟᱱᱟ᱾ ᱟᱵᱮᱱ ᱢᱟ ᱱᱚᱝᱠᱟ ᱩᱛᱯᱟᱛ ᱵᱮᱱ ᱠᱟᱹᱢᱤᱭᱟ᱾ ᱟᱵᱮᱱ ᱧᱮᱞ ᱫᱟᱵᱮᱱ ᱪᱮᱫ ᱵᱮᱱ ᱢᱚᱱᱮ ᱠᱟᱫᱟ ᱟᱵᱮᱱ? ᱦᱟᱨᱟ ᱯᱩᱨᱤ ᱵᱤᱫᱟᱹ ᱜᱚᱫ ᱠᱟᱵᱮᱱ ᱠᱟᱱᱟ᱾ ᱮᱭ, ᱠᱳᱱᱳ ᱫᱚᱨᱠᱟᱨ ᱞᱮᱱ ᱠᱷᱟᱱ ᱠᱳᱱᱳ ᱨᱮᱦᱟᱭ ᱵᱟᱹᱱᱩᱜ ᱛᱟᱵᱮᱱᱟ᱾ ᱢᱮᱛᱟ ᱦᱟᱵᱮᱱ ᱠᱟᱱᱟᱭ᱾ ᱥᱩᱱᱤᱭᱟ ᱢᱮ᱾ ᱦᱤᱡᱩᱜ ᱵᱮᱱ᱾ ᱦᱤᱡᱩᱜ ᱵᱮᱱ᱾ ᱥᱩᱱᱤᱭᱟ ᱢᱮ᱾ ᱦᱚᱦᱚ ᱛᱟᱵᱮᱱ᱾ ᱟᱵᱮᱱ ᱨᱮᱦᱟᱭ ᱡᱚᱢ ᱧᱟᱢ ᱵᱮᱱ ᱠᱟᱱᱟ ᱱᱤᱛᱚᱜ᱾ ᱪᱮᱫ ᱵᱮᱱ ᱢᱚᱱᱮ ᱠᱟᱫᱟ? ᱦᱮᱸ ᱛᱚ? ᱟᱵᱮᱱ ᱪᱮᱫ ᱵᱮᱱ ᱢᱚᱱᱮ ᱠᱟᱫᱟ? ᱟᱵᱮᱱ ᱮᱠᱫᱚᱢ ᱪᱩᱯ ᱪᱩᱯ ᱞᱟᱲᱟᱣ ᱟᱞᱚᱵᱮᱱ ᱞᱟᱲᱟᱣ, ᱵᱟᱝᱠᱷᱟᱱ ᱮᱠᱫᱚᱢ ᱦᱚᱴᱚᱨ ᱵᱚᱦᱚᱜ ᱵᱟᱫᱟᱱ ᱛᱟᱵᱮᱱᱟ᱾ ᱦᱟᱯᱮ ᱵᱟᱵᱩ ᱫᱷᱟᱱ ᱠᱚ ᱦᱟᱯᱮ᱾ ᱟᱞᱚᱯᱮ ᱫᱟᱞ ᱠᱤᱱᱟ, ᱟᱞᱚᱯᱮ ᱜᱚᱡ ᱠᱤᱱᱟ᱾ ᱟᱹᱰᱤ ᱦᱟᱦᱟᱲᱟ, ᱟᱹᱰᱤ ᱵᱚᱛᱚᱨᱟᱱ, ᱟᱹᱰᱤ ᱵᱩᱡᱷᱟᱹᱣ ᱞᱮᱠᱟᱱ ᱚᱠᱛᱚ ᱛᱮᱦᱮᱧ ᱥᱮᱴᱮᱨ ᱟᱠᱟᱱᱟ ᱦᱩᱰᱤᱧ ᱵᱟ, ᱛᱮᱦᱮᱧ ᱥᱮᱴᱮᱨ ᱟᱠᱟᱱᱟ᱾ ᱥᱟᱨᱡᱚᱢ ᱵᱟᱹᱵᱩ, ᱤᱧᱟᱝ ᱛᱮᱛᱟᱝ ᱨᱮᱱᱟᱝ ᱢᱟᱨᱠᱚᱛ ᱵᱟᱢ ᱢᱟᱨᱠᱚᱛ ᱦᱚᱪᱚᱣᱟᱜ ᱛᱤᱧᱟ᱾ ᱦᱩᱰᱤᱧ ᱵᱟ, ᱛᱮᱛᱟᱝ ᱨᱮᱱᱟᱜ ᱢᱟᱨᱠᱚᱛ ᱫᱚ ᱵᱟᱢ ᱢᱟᱨᱠᱚᱛ ᱦᱚᱪᱚᱣᱟᱜ ᱟᱢ ᱦᱩᱰᱤᱧ ᱵᱟ᱾ ᱱᱩᱠᱤᱱ, ᱟᱨᱮ ᱱᱩᱠᱤᱱ ᱜᱚᱡ ᱠᱟᱛᱮ ᱦᱚᱸ ᱟᱢ ᱫᱚ ᱨᱮᱦᱟᱭ ᱵᱟᱢ ᱧᱟᱢᱟ ᱦᱩᱰᱤᱧ ᱵᱟ᱾ ᱡᱮᱦᱮᱞ ᱛᱮ ᱪᱟᱞᱟᱣ ᱦᱩᱭᱩᱜ ᱛᱟᱢᱟ, ᱯᱷᱟᱸᱥᱤ ᱠᱷᱩᱸᱴᱤ ᱨᱮᱠᱚ ᱟᱠᱟ ᱢᱮᱭᱟ᱾ ᱚᱱᱟᱛᱤᱧ ᱢᱮᱛᱟᱢ ᱠᱟᱱᱟ, ᱱᱩᱠᱤᱱ ᱫᱚ ᱤᱠᱟᱹ ᱠᱟᱠᱤᱱ ᱢᱮ, ᱟᱞᱚᱢ ᱜᱚᱡ ᱠᱤᱱᱟ᱾ ᱟᱨᱮ, ᱩᱱᱟᱹᱜ ᱵᱚᱛᱚᱨ ᱞᱮᱠᱷᱟᱱ ᱛᱟᱦᱚᱞᱮ ᱱᱚᱝᱠᱟ ᱫᱚ ᱵᱮᱵᱟᱹᱲᱤᱡ ᱠᱟᱹᱢᱤ ᱨᱮᱱᱟᱜ ᱩᱪᱤᱛ ᱫᱚ ᱵᱟᱝ ᱛᱟᱦᱮᱸ ᱠᱟᱱ ᱛᱟᱵᱤᱱᱟ ᱟᱹᱵᱤᱱᱟᱜ ᱛᱮᱦᱮᱧ᱾ ᱪᱮᱫᱟᱜ ᱟᱯᱮ ᱱᱚᱝᱠᱟ ᱱᱚᱣᱟ ᱥᱟᱱᱛᱟᱲ ᱛᱤᱨᱞᱟᱹ ᱪᱮᱛᱟᱱ ᱨᱮ ᱱᱚᱝᱠᱟ ᱱᱟᱦᱟᱪᱟᱨ ᱯᱮ ᱠᱟᱹᱢᱤᱭᱮᱫᱟ? ᱟᱯᱮ ᱠᱤ ᱩᱭᱦᱟᱹᱨ ᱵᱷᱟᱵᱽᱱᱟ ᱵᱟᱹᱱᱩᱜ ᱛᱟᱯᱮᱭᱟ? ᱟᱞᱮ ᱱᱩᱱᱟᱹᱜ ᱱᱤᱨᱚᱲ ᱱᱤᱪᱷᱚᱨ ᱱᱤᱛᱚᱜ ᱥᱟᱱᱛᱟᱲ ᱡᱟᱹᱛᱤ ᱧᱟᱢ ᱠᱟᱛᱮ ᱟᱯᱮ ᱪᱮᱫ ᱱᱚᱝᱠᱟ ᱵᱮᱵᱟᱹᱲᱤᱡ ᱠᱟᱹᱢᱤ ᱯᱮ ᱨᱤᱠᱟᱹᱭᱮᱫᱟ ᱪᱮᱫᱟᱜ? ᱟᱨ ᱱᱚᱝᱠᱟ ᱛᱤᱥ ᱦᱚᱸ ᱵᱟᱝ ᱠᱟᱹᱢᱤᱭᱟ ᱫᱟᱫᱟ, ᱱᱚᱝᱠᱟ ᱛᱤᱥ ᱦᱚᱸ ᱵᱟᱝ ᱠᱟᱹᱢᱤᱭᱟ᱾ আমরাকে এবারের মতন ক্ষমা করে দাও, ক্ষমা করে দাও। ᱴᱷᱤᱠ ᱜᱮᱭᱟ, ᱱᱤᱭᱟᱹ ᱵᱟᱨ ᱞᱮᱠᱟ ᱛᱮᱜᱮ ᱟᱹᱵᱤᱱ ᱧᱟᱢ ᱠᱮᱫᱟ, ᱟᱨ ᱱᱚᱝᱠᱟ ᱛᱤᱥ ᱦᱚᱸ ᱱᱚᱝᱠᱟ ᱵᱮᱵᱟᱹᱲᱤᱡ ᱟᱞᱚᱯᱮ ᱠᱟᱹᱢᱤᱭᱟ᱾ ᱟᱨ ᱵᱟᱝᱠᱷᱟᱱ ᱨᱮᱦᱟᱭ ᱜᱮ ᱵᱟᱹᱱᱩᱜ ᱛᱟᱯᱮᱭᱟ᱾ ᱟᱨ ᱛᱤᱥ ᱦᱚᱸ ᱱᱚᱝᱠᱟ ᱵᱟᱝ ᱠᱟᱹᱢᱤᱭᱟ᱾ ᱴᱷᱤᱠ ᱜᱮᱭᱟ᱾ ᱛᱤᱥ ᱦᱚᱸ ᱵᱟᱝ ᱠᱟᱹᱢᱤᱭᱟ᱾ ᱴᱷᱤᱠ ᱜᱮᱭᱟ, ᱢᱟ ᱱᱩᱠᱩ ᱦᱮᱡ ᱥᱮᱴᱮᱨ ᱟᱠᱟᱱ ᱦᱚᱲ ᱥᱟᱢᱟᱝ ᱨᱮ ᱟᱹᱵᱤᱱ ᱛᱮᱦᱮᱧ ᱟᱹᱵᱤᱱ ᱞᱩᱛᱩᱨ ᱥᱟᱵ ᱠᱟᱛᱮ ᱩᱴ ᱵᱚᱥᱚᱜ ᱵᱤᱱ, ᱮᱠᱟ ᱠᱚ ᱡᱚᱝ ᱵᱤᱱ᱾ ᱱᱤᱭᱟᱹ ᱜᱮ ᱟᱹᱵᱤᱱ ᱥᱟᱥᱛᱤ ᱛᱮᱦᱮᱧ ᱦᱩᱭᱩᱜ ᱠᱟᱱ ᱛᱟᱵᱤᱱᱟ, ᱢᱩᱪᱟᱹᱫ ᱥᱟᱥᱛᱤ ᱱᱤᱭᱟᱹ ᱜᱮ᱾ ᱟᱨ ᱵᱟᱝᱠᱷᱟᱱ ᱢᱩᱪᱟᱹᱫ ᱨᱮ ᱞᱟᱹᱭ ᱵᱤᱱ ᱠᱟᱱᱟ ᱪᱮᱫ ᱪᱚᱝ ᱦᱩᱭᱩᱜᱼᱟ, ᱢᱮᱱ ᱵᱟᱹᱧ ᱫᱟᱲᱮᱭᱟᱜ ᱠᱟᱱᱟ, ᱞᱟᱹᱭ ᱵᱤᱱ ᱠᱟᱱᱟᱧ᱾ ᱟᱹᱵᱤᱱ ᱤᱠᱟᱹ ᱦᱟᱛᱟᱣ ᱵᱤᱱ᱾ ᱵᱮᱢᱟᱱ ᱠᱚᱛᱷᱟᱠᱟᱨ᱾ ᱟᱹᱞᱤᱧ ᱛᱮᱦᱮᱧ ᱥᱟᱱᱟᱢ ᱦᱚᱲ ᱴᱷᱮᱱ ᱠᱷᱚᱱ ᱤᱠᱟᱹ ᱠᱷᱚᱡ ᱮᱫᱟ᱾ ᱟᱹᱞᱤᱧ ᱞᱮᱠᱟᱱ ᱫᱤᱠᱩ ᱦᱚᱲ ᱥᱟᱱᱛᱟᱲ ᱛᱤᱨᱞᱟᱹ ᱪᱮᱛᱟᱱ ᱮᱱᱮᱡ ᱥᱮᱨᱮᱧ ᱛᱟᱞᱟᱨᱮ ᱵᱚᱞᱚ ᱠᱟᱛᱮ ᱛᱤᱥ ᱦᱚᱸ ᱱᱚᱝᱠᱟ ᱟᱞᱚ ᱠᱟᱹᱢᱤᱭᱟ᱾ ᱛᱤᱥ ᱦᱚᱸ ᱵᱟᱝ᱾ ᱛᱤᱥ ᱦᱚᱸ ᱱᱚᱝᱠᱟ ᱟᱞᱚ ᱠᱟᱹᱢᱤᱭᱟ᱾ ᱮᱠᱫᱚᱢ ᱢᱚᱴᱮᱭ ᱵᱟᱝ᱾ ᱛᱮᱦᱮᱧ ᱜᱮ ᱵᱩᱡᱽ ᱠᱮᱫᱟ᱾ ᱥᱟᱵᱫᱷᱟᱱ ᱟᱯᱮ ᱮᱠᱫᱚᱢ᱾ ᱥᱟᱱᱛᱟᱲᱟᱜ ᱡᱟᱹᱛᱤ ᱫᱷᱚᱨᱢᱚ ᱛᱤᱱᱟᱹᱜ ᱠᱮᱴᱮᱡᱟ, ᱛᱤᱱᱟᱹᱜ ᱱᱤᱨᱚᱲᱟ᱾ ᱴᱷᱤᱠ ᱜᱮᱭᱟ᱾ ᱛᱤᱱᱟᱹᱜ ᱱᱤᱨᱚᱲᱟ᱾ ᱴᱷᱤᱠ ᱜᱮᱭᱟ, ᱛᱟᱦᱮᱸ ᱞᱮᱠᱟ ᱛᱮᱜᱮ ᱵᱤᱱ ᱧᱟᱢ ᱠᱮᱫᱟ᱾ ᱦᱩᱰᱤᱧ ᱵᱟ, ᱱᱩᱠᱤᱱ ᱫᱚ ᱟᱫᱚ ᱟᱞᱚᱢ ᱜᱚᱡ ᱠᱤᱱᱟ, ᱦᱩᱰᱤᱧ ᱵᱟ᱾ ᱱᱩᱠᱤᱱ ᱫᱚ ᱟᱫᱚ ᱟᱞᱚᱯᱮ ᱜᱚᱡ ᱠᱤᱱᱟ᱾ ᱪᱮᱫᱟᱜ ᱵᱮᱴᱟ, ᱪᱮᱫᱟᱜ? ᱱᱩᱠᱤᱱ ᱫᱚ ᱵᱟᱯᱮ ᱜᱚᱡ ᱠᱤᱱᱟ? ᱡᱟᱦᱟᱸᱭ ᱢᱟᱹᱱᱢᱤ ᱠᱷᱮᱨᱣᱟᱞ ᱡᱟᱹᱛᱤᱭᱟᱜ ᱡᱷᱟᱲ ᱵᱚᱫᱚᱞ ᱞᱟᱹᱜᱤᱫ ᱥᱤᱧ ᱧᱤᱫᱟᱹ ᱠᱚ ᱠᱷᱟᱴᱟᱜ ᱠᱟᱱᱟ, ᱟᱵᱚᱨᱮᱱ ᱛᱤᱨᱞᱟᱹ ᱦᱚᱯᱚᱱ ᱧᱟᱢ ᱠᱟᱛᱮ ᱡᱟᱦᱟᱸ ᱢᱟᱱ ᱛᱟᱦᱟᱸ ᱚᱠᱟ ᱨᱮᱫᱚ ᱜᱟᱛᱮ ᱠᱟᱛᱮ, ᱚᱠᱟ ᱨᱮᱫᱚ ᱡᱚᱵᱚᱨᱤ ᱛᱮ ᱫᱷᱚᱨᱚᱢ ᱠᱚ ᱱᱟᱥᱟᱣᱮᱫᱟ, ᱚᱱᱟ ᱫᱚ ᱪᱮᱫ ᱟᱵᱚᱨᱮᱱ ᱢᱟᱹᱭ ᱵᱟᱹᱵᱩ ᱛᱟᱠᱚᱣᱟᱜ ᱢᱚᱱᱮ ᱡᱤᱣᱤ ᱨᱮ ᱵᱩᱫ ᱟᱹᱠᱤᱞ ᱨᱮ ᱚᱨᱥᱚᱝ ᱵᱟᱡᱟᱜ ᱠᱟᱱᱛᱮ ᱟᱵᱚᱣᱟᱜ ᱞᱟᱠᱪᱟᱨ ᱵᱟᱹᱜᱤ ᱠᱟᱛᱮ ᱮᱴᱟᱜ ᱞᱟᱠᱪᱟᱨ ᱠᱚ ᱟᱯᱱᱟᱨᱮᱫᱟ, ᱮᱴᱟᱜ ᱫᱷᱚᱨᱚᱢ ᱠᱚ ᱟᱯᱱᱟᱨᱮᱫᱟ᱾ ᱛᱚᱵᱮ ᱠᱤ ᱭᱳ, ᱤᱧ ᱦᱚᱸ ᱚᱱᱠᱟᱱ ᱜᱤᱫᱟᱹᱨ ᱠᱟᱱ ᱜᱤᱭᱟᱹᱧ ᱭᱳ? ᱤᱧ ᱦᱚᱸ ᱚᱱᱠᱟᱱ ᱜᱤᱫᱟᱹᱨ ᱠᱟᱱ ᱜᱤᱭᱟᱹᱧ? ᱦᱳᱭ ᱵᱮᱴᱟ, ᱱᱩᱠᱤᱱ ᱪᱷᱟᱹᱛᱤᱠ ᱜᱮ ᱟᱢ ᱵᱟᱵᱟ ᱜᱚᱡ ᱠᱟᱛᱮ ᱤᱧᱟᱹᱜ ᱫᱷᱚᱨᱚᱢ ᱠᱤᱱ ᱱᱟᱥᱟ ᱞᱮᱨᱮ ᱟᱢ ᱫᱚᱢ ᱦᱩᱭ ᱞᱮᱱᱟ᱾ ᱱᱚᱣᱟ ᱫᱚ ᱪᱮᱫ ᱠᱟᱛᱷᱟᱢ ᱢᱮᱱᱫᱟ ᱭᱳ? ᱩᱱᱠᱤᱱ ᱜᱮ ᱤᱧ ᱫᱟᱫᱟ ᱠᱤᱱ ᱜᱚᱡ ᱟᱠᱟᱫᱮᱭᱟ᱾ ᱦᱩᱰᱤᱧ ᱵᱟ᱾ ᱟᱯᱮ ᱤᱧ ᱫᱚ ᱨᱮᱦᱟᱭ ᱵᱟᱹᱧ ᱮᱢᱟ ᱠᱤᱱᱟ᱾ ᱨᱮᱦᱟᱭ ᱵᱟᱹᱧ ᱮᱢᱟ ᱠᱤᱱᱟ᱾ ᱵᱤᱫᱷᱩᱣᱟᱹ ᱜᱤᱫᱟᱹᱨ ᱠᱷᱟᱹᱛᱤᱨ ᱥᱚᱢᱟᱡᱽ ᱨᱮ ᱵᱟᱝ ᱠᱚ ᱥᱟᱞᱟ ᱜᱚᱴᱟ ᱫᱟᱲᱮᱭᱟᱜ ᱛᱮ ᱩᱱᱤ ᱟᱢ ᱫᱟᱫᱟ ᱥᱟᱨᱡᱚᱢ ᱜᱮ ᱚᱱᱟᱛᱷ ᱟᱥᱨᱚᱢ ᱛᱮ ᱤᱫᱤ ᱦᱚᱴᱚ ᱠᱟᱱ ᱢᱮᱭᱟᱭ᱾ ᱚᱸᱰᱮ ᱜᱮ ᱦᱟᱨᱟ ᱵᱩᱨᱩ ᱠᱟᱛᱮ ᱚᱞ ᱯᱟᱲᱦᱟᱣ ᱮᱢ ᱥᱮᱬᱟ ᱟᱠᱟᱫ ᱵᱮᱴᱟ᱾ ᱢᱟᱥᱴᱟᱨ ᱮᱢ ᱵᱮᱱᱟᱣ ᱠᱟᱱᱟ ᱵᱮᱴᱟ, ᱢᱟᱥᱴᱟᱨ ᱮᱢ ᱵᱮᱱᱟᱣ ᱠᱟᱱᱟ᱾ ᱛᱮᱦᱮᱧ ᱟᱹᱱᱤᱡ ᱵᱟᱲᱟᱭ ᱧᱟᱢ ᱠᱮᱫᱟ, ᱪᱮᱫᱟᱜ ᱤᱧ ᱫᱚ ᱥᱟᱱᱛᱟᱲ ᱥᱟᱶᱛᱟ ᱨᱮᱱᱟᱜ ᱞᱟᱭ ᱞᱟᱠᱪᱟᱨ ᱟᱹᱨᱤᱪᱟᱹᱞᱤ ᱵᱟᱹᱧ ᱠᱩᱥᱤᱭᱟᱜᱼᱟ᱾ ᱥᱟᱹᱨᱤᱜᱮ ᱤᱧ ᱜᱤᱧ ᱦᱩᱭᱱᱟ ᱛᱚ ᱛᱮᱦᱮᱧ ᱱᱚᱣᱟ ᱠᱷᱮᱨᱣᱟᱞ ᱥᱟᱶᱛᱟ ᱨᱮᱱ ᱢᱤᱫ ᱢᱟᱨᱟᱝ ᱥᱟᱶᱛᱟ ᱥᱟᱢᱚᱲᱟ᱾ ᱥᱟᱨᱡᱚᱢ ᱫᱟ, ᱟᱢ ᱫᱚ ᱪᱮᱫᱟᱜ ᱚᱱᱟᱛᱷ ᱟᱥᱨᱚᱢ ᱛᱮᱢ ᱤᱫᱤ ᱠᱤᱫᱤᱧᱟ ᱥᱟᱨᱡᱚᱢ ᱫᱟ? ᱪᱮᱫᱟᱜ ᱜᱮ ᱵᱟᱝ ᱚᱞᱚᱜ ᱯᱟᱲᱦᱟᱜ ᱮᱢ ᱥᱮᱬᱟ ᱦᱚᱪᱚ ᱠᱤᱫᱤᱧᱟ ᱥᱟᱨᱡᱚᱢ ᱫᱟ? ᱚᱱᱟ ᱵᱚᱫᱚᱞ ᱛᱮ ᱟᱢ ᱫᱚ ᱦᱩᱰᱤᱧ ᱦᱩᱰᱤᱧ ᱨᱮ, ᱠᱟᱹᱴᱤᱡ ᱪᱩᱞᱩᱝ ᱨᱮ ᱪᱮᱫᱟᱜ ᱵᱟᱢ ᱞᱤᱵᱚᱰ ᱜᱚᱡ ᱠᱟᱫᱤᱧᱟ ᱥᱟᱨᱡᱚᱢ ᱫᱟ? ᱪᱮᱫᱟᱜ ᱵᱟᱢ ᱜᱚᱡ ᱠᱟᱫᱤᱧᱟ? ᱚᱱᱟ ᱦᱚᱸ ᱡᱩᱫᱤ ᱵᱟᱢ ᱫᱟᱲᱮᱭᱟᱜ ᱠᱷᱟᱱ ᱥᱟᱨᱡᱚᱢ ᱫᱟ, ᱚᱱᱟ ᱚᱜᱚᱢ ᱫᱚᱨᱭᱟ ᱥᱟᱢᱩᱫ ᱫᱟᱨᱮ ᱟᱯᱮ ᱚᱠᱛᱚ ᱫᱚ ᱪᱮᱫᱟᱜ ᱵᱟᱢ ᱪᱟᱯᱟᱫ ᱜᱤᱰᱤ ᱠᱟᱫᱤᱧᱟ ᱥᱟᱨᱡᱚᱢ ᱫᱟ? ᱟᱯᱮ ᱚᱠᱛᱚ ᱫᱚ ᱢᱩᱪᱟᱹᱫ ᱟᱠᱟᱱᱟ᱾ ᱵᱟᱝ ᱥᱟᱨᱡᱚᱢ ᱫᱟ, ᱵᱟᱝ᱾ ᱟᱫᱚ ᱤᱧ ᱫᱚ ᱱᱚᱣᱟ ᱫᱷᱩᱲᱤ ᱫᱷᱟᱹᱨᱛᱤ ᱨᱮ ᱢᱤᱫ ᱜᱷᱩᱲᱤ ᱦᱚᱸ ᱵᱟᱧᱪᱟᱣ ᱵᱟᱝ ᱛᱟᱦᱮᱱ ᱥᱟᱱᱟᱧ ᱠᱟᱱᱟ ᱥᱟᱨᱡᱚᱢ ᱫᱟ᱾ ᱤᱧ ᱫᱚ ᱱᱚᱣᱟ ᱫᱷᱩᱲᱤ ᱫᱷᱟᱹᱨᱛᱤ ᱠᱷᱚᱱ ᱡᱟᱭ ᱡᱩᱜᱽ ᱞᱟᱹᱜᱤᱫ ᱛᱮ ᱵᱤᱫᱟᱭ ᱦᱟᱛᱟᱣ ᱛᱮᱜᱮ ᱦᱩᱭᱩᱜ ᱛᱤᱧᱟ ᱥᱟᱨᱡᱚᱢ ᱫᱟ᱾ ᱵᱤᱫᱟᱭ ᱦᱟᱛᱟᱣ ᱛᱮᱜᱮ ᱦᱩᱭᱩᱜ ᱛᱤᱧᱟ᱾ ᱨᱟᱱᱩ ᱜᱟᱶᱛᱟ ᱨᱮᱱ ᱥᱩᱛᱨᱮᱛ ᱞᱚᱠᱷᱚᱱ ᱫᱚ ᱟᱵᱮᱱ ᱟᱹᱰᱤ ᱩᱥᱟᱹᱨᱟ ᱵᱤᱨᱵᱷᱩᱢ ᱛᱮᱵᱮᱱ ᱦᱤᱡᱩᱜ ᱠᱟᱱᱟ᱾ ᱢᱚᱱᱮᱨ ᱚᱱᱛᱚᱨ ᱪᱮᱫᱟᱜ ᱮᱢ ᱟᱹᱜᱩᱭᱮᱫᱟ ᱢᱟᱥᱴᱟᱨ ᱵᱚᱠᱚᱧ? ᱭᱟ, ᱱᱚᱣᱟ ᱠᱟᱛᱷᱟ ᱠᱚᱢᱟ ᱢᱚᱱᱮᱨ ᱚᱱᱛᱚᱨ ᱪᱮᱫᱟᱜ ᱮᱢ ᱟᱹᱜᱩᱭᱮᱫᱟ? ᱱᱚᱣᱟ ᱵᱮᱜᱚᱨ ᱤᱧᱟᱹᱜ ᱨᱤᱦᱟᱹᱭ ᱜᱮ ᱵᱟᱹᱱᱩᱜ ᱛᱤᱧᱟ ᱥᱟᱨᱡᱚᱢ ᱫᱟ᱾ ᱱᱚᱣᱟ ᱵᱮᱜᱚᱨ ᱤᱧᱟᱹᱜ ᱨᱤᱦᱟᱹᱭ ᱜᱮ ᱵᱟᱹᱱᱩᱜ ᱛᱤᱧᱟ᱾ ᱤᱧ ᱜᱤᱧ ᱦᱩᱭᱱᱟ ᱛᱮᱦᱮᱧ ᱱᱚᱣᱟ ᱥᱟᱱᱛᱟᱲ ᱥᱟᱶᱛᱟ ᱨᱮᱱ ᱢᱤᱫ ᱢᱟᱨᱟᱝ ᱥᱟᱶᱛᱟ ᱥᱟᱢᱟᱲᱟ᱾ ᱢᱟᱥᱴᱟᱨ ᱵᱚᱠᱚᱧ ᱵᱟᱝ᱾ ᱮ, ᱛᱤᱥ ᱦᱚᱸ ᱵᱟᱝ ᱦᱩᱭ ᱫᱟᱲᱮᱭᱟᱜᱼᱟ ᱟᱢ ᱥᱟᱶᱛᱟ ᱥᱟᱢᱟᱲᱟ᱾ ᱟᱢ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱜᱼᱚᱭ ᱞᱟᱹᱭᱟᱢ ᱠᱟᱱᱟ, ᱢᱤᱫ ᱢᱤᱫ ᱛᱮ ᱟᱸᱡᱚᱢ ᱢᱮ᱾ ᱡᱟᱦᱟᱸᱭ ᱫᱚ ᱟᱵᱚ ᱠᱷᱮᱨᱣᱟᱞ ᱥᱟᱶᱛᱟ ᱨᱮᱱ ᱢᱟᱹᱡᱷᱤ, ᱡᱟᱦᱟᱸᱭ ᱫᱚ ᱟᱹᱛᱩ ᱦᱚᱲᱮ ᱵᱟᱲᱮᱫ ᱠᱚᱣᱟ, ᱡᱟᱦᱟᱸᱭ ᱢᱟᱹᱡᱷᱤ ᱫᱚ ᱟᱵᱚ ᱵᱚᱸᱜᱟ ᱵᱩᱨᱩ ᱧᱩᱛᱩᱢ ᱠᱟᱛᱮ ᱟᱹᱛᱷᱟᱹᱲᱤ ᱦᱟᱺᱰᱤ ᱯᱟᱹᱣᱨᱟᱹᱭ ᱵᱮᱣᱦᱟᱨ ᱮᱫᱟ, ᱡᱟᱦᱟᱸᱭ ᱢᱟᱹᱡᱷᱤ ᱫᱚ ᱢᱤᱫᱴᱟᱝ ᱟᱹᱛᱩ ᱨᱮ ᱢᱟᱹᱡᱷᱤ ᱛᱟᱦᱮᱱ ᱛᱮ ᱵᱟᱨᱭᱟ ᱯᱮᱭᱟ ᱢᱟᱹᱡᱷᱤ ᱵᱮᱱᱟᱣ ᱨᱮᱱᱟᱜ ᱨᱤᱠᱟᱹᱭᱮᱫᱟ, ᱡᱟᱦᱟᱸᱭ ᱢᱟᱹᱡᱷᱤ ᱫᱚ ᱟᱵᱚ ᱞᱟᱹᱠᱛᱤᱭᱟ ᱞᱟᱠᱪᱟᱨ ᱮ ᱢᱟᱞᱚᱴ ᱤᱫᱤᱭᱮᱫᱟ, ᱮᱭᱟ ᱱᱚᱝᱠᱟᱱᱤᱡ ᱠᱚ, ᱱᱚᱝᱠᱟᱱᱤᱡ ᱠᱚ ᱢᱮᱛᱟ ᱠᱚᱣᱟ, ᱢᱤᱫ ᱠᱟᱛᱷᱟ ᱛᱮ ᱢᱮᱱ ᱜᱟᱱᱚᱜᱼᱟ, ᱱᱩᱠᱩ ᱠᱚ ᱦᱩᱭᱩᱜ ᱠᱟᱱᱟ ᱟᱵᱚ ᱱᱚᱣᱟ ᱠᱷᱮᱨᱣᱟᱞ ᱥᱟᱶᱛᱟ ᱨᱮᱱ ᱢᱤᱫ ᱢᱟᱨᱟᱝ ᱥᱟᱶᱛᱟ ᱥᱟᱢᱵᱷᱟᱣᱲᱟ᱾ ᱥᱟᱨᱡᱚᱢ ᱫᱟ᱾ ᱥᱟᱵᱟᱥ ᱥᱩᱥᱟᱹᱨᱤᱭᱟᱹ ᱥᱟᱨᱡᱚᱢ ᱵᱟᱹᱵᱩ, ᱥᱟᱵᱟᱥ, ᱟᱹᱰᱤ ᱡᱚᱛᱷᱟᱛ ᱠᱟᱛᱷᱟᱢ ᱞᱟᱹᱭ ᱠᱟᱜᱼᱟ᱾ ᱢᱟᱹᱡᱷᱤ ᱵᱟᱵᱟ, ᱵᱩᱜᱤ ᱠᱟᱹᱢᱤ ᱨᱮᱫᱚ ᱥᱟᱨᱦᱟᱣᱤᱧ ᱢᱮ, ᱵᱟᱹᱲᱤᱡ ᱠᱟᱹᱢᱤ ᱨᱮᱫᱚᱢ ᱤᱠᱟᱹ ᱠᱟᱹᱧᱟ ᱢᱟᱹᱡᱷᱤ ᱵᱟᱵᱟ, ᱵᱟᱹᱲᱤᱡ ᱠᱟᱹᱢᱤ ᱨᱮᱫᱚᱢ ᱤᱠᱟᱹ ᱠᱟᱹᱧᱟ᱾ ᱵᱟᱝᱟ ᱥᱩᱥᱟᱹᱨᱤᱭᱟᱹ ᱥᱟᱨᱡᱚᱢ ᱵᱟᱹᱵᱩ, ᱟᱞᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱪᱮᱫᱟᱜ ᱥᱮ ᱟᱵᱚᱨᱤᱱ ᱢᱟᱹᱡᱷᱤ ᱢᱟᱯᱟᱡᱤ ᱠᱚ ᱟᱹᱛᱷᱟᱹᱣᱲᱤ ᱦᱟᱺᱰᱤ ᱯᱟᱹᱣᱨᱟᱹ ᱵᱮᱣᱦᱟᱨ ᱠᱟᱛᱮ ᱠᱟᱹᱣᱡᱟ ᱠᱟᱯᱷᱟᱨᱤ ᱠᱚ ᱥᱤᱨᱡᱟᱹᱣᱮᱫ ᱛᱟᱵᱚᱱᱟ, ᱞᱟᱹᱠᱛᱤᱭᱟᱱ ᱞᱟᱠᱪᱟᱨ ᱠᱚ ᱢᱟᱞᱚᱴᱮᱫ ᱛᱟᱵᱚᱱᱟ, ᱠᱟᱹᱢᱤ ᱦᱚᱨᱟ ᱠᱚ ᱮᱛᱚᱢᱮᱫ ᱛᱟᱵᱚᱱᱟ᱾ ᱚᱱᱟᱛᱮ ᱜᱟᱨᱡᱟᱣ ᱛᱮ ᱢᱮᱢᱮᱱ ᱥᱟᱱᱟᱧ ᱠᱟᱱᱟ ᱥᱩᱥᱟᱹᱨᱤᱭᱟᱹ᱾ ᱪᱮᱫ ᱢᱮᱢᱮᱱ ᱥᱟᱱᱟᱭᱮᱫ ᱢᱮᱭᱟ ᱢᱟᱹᱡᱷᱤ ᱵᱟᱵᱟ? ᱟᱵᱚ ᱱᱚᱣᱟ ᱠᱷᱮᱨᱣᱟᱞ ᱥᱟᱶᱛᱟ ᱨᱮ ᱟᱢ ᱞᱮᱠᱟᱱ ᱥᱟᱭ ᱥᱟᱭ ᱥᱩᱥᱟᱹᱨᱤᱭᱟᱹ ᱠᱚ ᱵᱮᱱᱟᱣ ᱨᱟᱠᱟᱵ ᱢᱟ, ᱟᱨ ᱱᱚᱣᱟ ᱨᱤᱞᱟᱹᱢᱟᱞᱟ ᱦᱚᱨ ᱰᱟᱦᱟᱨ ᱠᱚ ᱛᱚᱨᱟᱣ ᱨᱟᱠᱟᱵ ᱫᱟᱲᱮᱭᱟᱜ ᱢᱟ ᱥᱟᱨᱡᱚᱢ ᱵᱟᱹᱵᱩ, ᱛᱚᱨᱟᱣ ᱨᱟᱠᱟᱵ ᱫᱟᱲᱮᱭᱟᱜ ᱢᱟ᱾ ᱥᱟᱵᱟᱥ ᱢᱟᱹᱡᱷᱤ ᱵᱟᱵᱟ, ᱥᱟᱵᱟᱥ᱾ ᱟᱢᱟᱜ ᱠᱟᱛᱷᱟ ᱠᱚ ᱟᱸᱡᱚᱢ ᱠᱟᱛᱮ ᱛᱮᱦᱮᱧ ᱤᱧ ᱯᱟᱦᱴᱟ ᱥᱮᱫ ᱠᱷᱚᱱ ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱟ ᱛᱮᱜᱮ ᱛᱮᱦᱮᱧ ᱤᱧ ᱢᱮᱢᱮᱱ ᱥᱟᱱᱟᱧ ᱠᱟᱱᱟ ᱜᱟᱨᱡᱟᱣ ᱛᱮ ᱢᱟᱹᱡᱷᱤ ᱵᱟᱵᱟ᱾ ᱪᱮᱫ ᱢᱮᱢᱮᱱ ᱥᱟᱱᱟᱭᱮᱫ ᱢᱮᱭᱟ ᱥᱟᱨᱡᱚᱢ ᱫᱟ? ᱮᱦᱚ ᱠᱷᱮᱨᱣᱟᱞ ᱥᱟᱶᱛᱟ ᱨᱮᱱ ᱢᱩᱨᱩᱠ ᱢᱟᱹᱱᱢᱤ ᱠᱚ ᱛᱤ ᱛᱤ ᱥᱟᱯᱟᱵ ᱠᱟᱛᱮ ᱯᱟᱹᱣᱲᱤ ᱫᱮᱵᱚᱱ ᱞᱟᱦᱟᱭᱟ, ᱥᱚᱢᱟᱡᱽ ᱨᱮᱱᱟᱜ ᱵᱟᱹᱲᱤᱡ ᱚᱨᱥᱚᱝ ᱫᱮᱵᱚᱱ ᱥᱟᱦᱟᱭᱟ, ᱥᱟᱶᱛᱟ ᱨᱮᱱᱟᱜ ᱯᱳᱭᱞᱳ ᱩᱜᱟᱞ ᱨᱮᱜᱮ ᱞᱟᱜᱟᱣ ᱮᱱ ᱫᱚ ᱥᱟᱢᱵᱷᱟᱣᱲᱟ, ᱥᱟᱱᱟᱢ ᱠᱚ ᱡᱩᱢᱤᱫ ᱠᱟᱛᱮ ᱫᱮᱵᱚᱱ ᱰᱷᱟᱠᱟ ᱥᱟᱦᱟᱭᱟ᱾ ᱥᱟᱶᱛᱟ